ᱢᱟᱹᱡᱷᱤ ᱯᱟᱨᱜᱟᱱᱟ ᱠᱚ ᱢᱟᱱᱟ ᱞᱮᱫ ᱠᱚᱣᱟ᱾ ᱚᱱᱟ ᱤᱫᱤ ᱠᱟᱛᱮ ᱟᱠᱚ ᱛᱷᱟᱱᱟ ᱨᱮᱠᱚ ᱠᱮᱥ ᱞᱮᱜᱼᱟ᱾ ᱟᱨ ᱛᱷᱟᱱᱟ ᱨᱮ ᱠᱮᱥ ᱯᱚᱨᱮ ᱛᱷᱟᱱᱟ ᱵᱟᱞᱟ ᱟᱵᱚᱭ ᱦᱚᱦᱚᱣᱟᱫ ᱵᱚᱱ ᱛᱟᱦᱮᱸᱫ᱾ ᱦᱚᱦᱚ ᱠᱟᱛᱮ ᱱᱚᱣᱟ ᱜᱚᱴᱟ ᱦᱩᱭ ᱞᱮᱱᱟ ᱡᱮ ᱟᱵᱚ ᱥᱚᱢᱟᱡᱽ ᱨᱮ ᱫᱩᱲᱩᱵ ᱠᱟᱛᱮ, ᱥᱚᱢᱟᱡᱽ ᱨᱮᱱᱟᱜ ᱠᱟᱛᱷᱟ ᱠᱟᱱᱟ, ᱥᱚᱢᱟᱡᱽ ᱨᱮ ᱫᱩᱲᱩᱵ ᱠᱟᱛᱮ ᱟᱵᱚ ᱵᱚᱱ ᱨᱚᱯᱚᱲ ᱜᱚᱴᱟ ᱠᱟᱛᱮ ᱟᱠᱚ ᱴᱷᱮᱱ ᱚᱞ ᱠᱟᱛᱮ ᱢᱤᱫᱴᱮᱱ ᱞᱤᱠᱷᱤᱛ ᱵᱚᱱ ᱮᱢᱟ ᱠᱚᱣᱟ ᱢᱮᱱᱛᱮ ᱱᱚᱝᱠᱟᱱᱟᱜ ᱚᱸᱰᱮ ᱪᱟᱞᱟᱣᱮᱱ 29 ᱛᱟᱹᱨᱤᱠᱷ ᱦᱤᱞᱳᱜ ᱜᱚᱴᱟ ᱦᱩᱭ ᱞᱮᱱᱟ᱾ ᱨᱤᱱᱤᱡ ᱢᱟᱹᱡᱷᱤ ᱵᱟᱵᱟ ᱠᱟᱱᱟᱞᱤᱧ, ᱯᱚᱴᱤ ᱱᱟᱨᱟᱭᱚᱱ ᱴᱩᱰᱩ ᱛᱟᱹᱞᱤᱧ ᱧᱩᱛᱩᱢ᱾ ᱛᱚ ᱯᱚᱧᱪᱟᱱᱚᱱ ᱥᱚᱨᱮᱱ ᱫᱚ ᱛᱮᱦᱮᱧ 28 ᱵᱚᱨᱥᱚ ᱦᱩᱭᱩᱜ ᱠᱟᱱᱟ, ᱪᱟᱸᱫᱟ ᱵᱷᱮᱫᱟ ᱡᱟᱦᱮᱨ ᱜᱟᱲ ᱨᱮ ᱵᱟᱭ ᱵᱚᱸᱜᱟ ᱵᱩᱨᱩᱜᱼᱟ ᱟᱨ ᱮᱢ ᱦᱚᱸ ᱵᱟᱭ ᱮᱢᱚᱜᱼᱟ ᱪᱮᱫ ᱦᱚᱸ᱾ ᱵᱷᱩᱥᱟᱹᱜ ᱥᱤᱢ ᱦᱚᱸ ᱵᱟᱭ ᱛᱚᱯᱟᱜ ᱠᱚᱣᱟ, ᱠᱟᱴᱷᱟ ᱪᱟᱣᱞᱮ ᱦᱚᱸ ᱵᱟᱭ ᱮᱢᱚᱜᱼᱟ, ᱟᱨ ᱱᱚᱝᱠᱟ ᱵᱟᱦᱟ ᱥᱚᱦᱨᱟᱭ ᱨᱮᱦᱚᱸ ᱵᱟᱭ ᱢᱮᱥᱟᱜᱼᱟ᱾ ᱟᱨᱮ ᱢᱮᱱᱟ, "ᱤᱧ ᱫᱚ ᱥᱚᱦᱨᱟᱭ ᱨᱤᱧ ᱮᱢᱚᱜᱼᱟ᱾" ᱪᱮᱫ ᱵᱟᱵᱚᱫ ᱛᱮ ᱮᱢᱚᱜᱼᱟ? ᱵᱟᱝ, ᱤᱧ ᱫᱚ ᱛᱩᱢᱫᱟᱜ ᱴᱟᱢᱟᱠ ᱵᱟᱵᱚᱫ ᱛᱤᱧ ᱮᱢᱚᱜᱼᱟ᱾ ᱮᱱᱠᱷᱟᱱ ᱮᱢᱚᱜᱼᱟ ᱞᱟᱹᱭᱟ, ᱮᱱᱠᱷᱟᱱ ᱵᱟᱭ ᱮᱢᱚᱜᱼᱟ ᱩᱱᱤ ᱫᱚ᱾ ᱵᱤᱪᱟᱹᱨ ᱜᱮ ᱵᱟᱝ᱾ ᱟᱨ ᱥᱟᱶᱛᱟ ᱥᱟᱞᱟᱜ ᱫᱚ ᱵᱟᱭ ᱢᱮᱥᱟᱜᱼᱟ᱾ ᱵᱤᱪᱟᱹᱨ ᱜᱮ ᱵᱟᱝ᱾ ᱚᱱᱟ ᱠᱚᱦᱚᱸ ᱵᱟᱝᱟ᱾ ᱚᱱᱟ ᱠᱚᱦᱚᱸ ᱵᱟᱝᱟ, ᱪᱮᱫ ᱦᱚᱸ ᱵᱟᱝᱟ᱾ ᱟᱞᱮ ᱠᱚ ᱢᱤᱫ ᱫᱷᱟᱣ ᱵᱟᱝ ᱠᱟᱱᱟ᱾ ᱢᱟᱨᱱᱟ ᱜᱚᱨᱱᱟ ᱵᱟᱝ ᱦᱩᱭ ᱠᱟᱱᱟ? ᱵᱟᱝᱟ᱾ ᱵᱚᱸᱜᱟ ᱵᱩᱨᱩ ᱨᱮ ᱵᱷᱟᱸᱰᱟᱱ ᱵᱟᱯᱞᱟ ᱵᱚᱸᱜᱟ ᱵᱩᱨᱩ ᱠᱚᱦᱚᱸ ᱵᱟᱭ ᱢᱮᱥᱟᱜᱼᱟ ᱩᱱᱤ ᱫᱚ᱾ ᱟᱫᱚ ᱚᱠᱟ ᱞᱮᱠᱟᱭ ᱠᱟᱹᱢᱤᱭᱟ? ᱛᱤᱱᱟᱹᱜ ᱠᱟᱹᱢᱤ ᱦᱩᱭᱩᱜ ᱠᱟᱱᱟ, ᱟᱹᱠᱤᱱ ᱚᱠᱚᱭ ᱦᱚᱲ ᱠᱚ ᱪᱮᱫ ᱠᱤᱱ ᱠᱟᱹᱢᱤ? ᱡᱟᱦᱮᱨ ᱠᱚᱨᱮ ᱵᱟᱭ ᱢᱮᱥᱟᱜᱼᱟ᱾ ᱩᱱᱠᱤᱱ ᱫᱚ ᱦᱟᱸᱜ ᱠᱤᱱ ᱠᱟᱹᱢᱤ ᱠᱟᱱᱟ, ᱟᱫᱚ ᱟᱹᱠᱤᱱ ᱦᱟᱸᱜ ᱪᱮᱫ ᱫᱷᱚᱨᱚᱢ ᱠᱤᱱ ᱦᱟᱛᱟᱣ ᱟᱠᱟᱫ ᱢᱮᱱᱮᱫᱼᱟ ᱠᱤᱱ, ᱟᱨ ᱚᱱᱟ ᱫᱷᱚᱨᱚᱢ ᱨᱮ ᱛᱤᱱᱟᱹᱜ ᱜᱟᱱ ᱢᱮᱱᱟᱜ ᱠᱚᱣᱟ ᱢᱚᱬᱮ ᱛᱩᱨᱩᱭ ᱚᱲᱟᱜ, ᱟᱨ ᱚᱠᱟ ᱠᱚᱨᱮᱱ ᱪᱚᱠᱚ ᱦᱮᱡ ᱡᱟᱣᱨᱟᱜᱼᱟ, ᱩᱱᱠᱩ ᱛᱩᱞᱩᱡ ᱜᱮ ᱠᱟᱹᱢᱤᱭᱟ ᱩᱱᱤ ᱫᱚ᱾ ᱟᱫᱚ ᱱᱚᱜᱼᱚᱭ ᱟᱯᱮ ᱢᱟᱹᱡᱷᱤ ᱯᱟᱨᱜᱟᱱᱟ ᱢᱚᱦᱚᱞ ᱛᱮᱯᱮ ᱢᱮᱥᱟ ᱟᱠᱟᱱ ᱫᱚ, ᱚᱱᱟ ᱵᱟᱵᱚᱫ ᱛᱮ ᱪᱮᱫ ᱮ ᱞᱟᱹᱭ ᱟᱹᱵᱤᱱ ᱠᱟᱱᱟ? ᱞᱟᱹᱭ ᱟᱯᱮ᱾ ᱩᱱᱤ ᱫᱚ ᱟᱹᱞᱤᱧ ᱥᱟᱞᱟᱜ ᱫᱚ ᱨᱚᱯᱚᱲ ᱜᱮ ᱵᱟᱹᱪᱩᱜ ᱠᱚᱣᱟ, ᱵᱟᱭ ᱨᱚᱯᱚᱲᱟ ᱩᱱᱤ ᱫᱚ᱾ ᱵᱤᱪᱟᱹᱨ ᱨᱮᱱᱟᱜ ᱨᱟᱭ ᱯᱚᱨᱮ ᱚᱱᱟ ᱢᱤᱫᱴᱟᱝ ᱟᱵᱚ ᱫᱚᱱᱰᱚ ᱵᱤᱫᱷᱟᱱ ᱢᱮᱱᱟᱜ ᱛᱟᱵᱚᱱᱟ᱾ ᱟᱫᱚ ᱨᱟᱭ ᱦᱚᱸᱵᱚ ᱮᱢ ᱢᱟ, ᱟᱨ ᱚᱱᱟ ᱨᱮᱱᱟᱜ ᱪᱮᱫ ᱫᱚᱱᱰᱚ ᱵᱤᱫᱷᱟᱱ, ᱱᱚᱣᱟᱭ ᱵᱷᱩᱞ ᱟᱠᱟᱫ, ᱱᱚᱣᱟ ᱞᱟᱹᱜᱤᱫ ᱫᱚ ᱱᱚᱣᱟ ᱟᱡᱟᱜ ᱫᱚ ᱫᱚᱱᱰᱚ ᱠᱟᱱᱟ, ᱚᱱᱟ ᱦᱚᱸᱵᱚ ᱞᱟᱹᱭ ᱛᱚᱨᱟᱭ ᱢᱟ᱾ ᱤᱱᱟᱹᱠᱷᱟᱱ ᱵᱟᱲᱟᱭᱚᱜ ᱛᱟᱵᱚᱱᱟ ᱚᱠᱚᱭ ᱚᱠᱚᱭᱟᱜ ᱪᱮᱫ ᱠᱟᱱᱟ᱾ ᱠᱷᱩᱫᱤᱨᱟᱢ ᱵᱟᱹᱵᱩ ᱛᱟᱹᱠᱤᱱ ᱱᱚᱰᱮ ᱛᱮᱦᱮᱧ ᱠᱤᱱ ᱱᱮᱣᱛᱟ ᱟᱠᱟᱫ ᱵᱚᱱᱟ ᱡᱚᱛᱚ ᱫᱤᱥᱚᱢ ᱨᱮᱱ ᱯᱮᱲᱟ ᱦᱚᱲ ᱠᱚ᱾ ᱚᱱᱟ ᱞᱟᱹᱜᱤᱫ ᱛᱮ ᱢᱟᱲᱟᱝ ᱵᱩᱫᱷᱤᱨᱟᱢ ᱵᱟᱹᱵᱩ ᱟᱨ ᱟᱡ ᱨᱮᱱ ᱡᱟᱦᱟᱸ ᱵᱟᱞᱮ ᱫᱤᱥᱚᱢ ᱨᱮᱱ ᱯᱟᱨᱜᱟᱱᱟ ᱵᱟᱵᱟ ᱠᱚ ᱥᱟᱱᱟᱢ ᱠᱚᱜᱮ ᱟᱞᱮ ᱵᱷᱚᱸᱡᱽ ᱯᱟᱦᱴᱟ ᱠᱷᱚᱱ ᱟᱹᱰᱤ ᱥᱟᱨᱦᱟᱣ ᱟᱨ ᱜᱩᱱ ᱢᱟᱱ ᱞᱮ ᱪᱟᱞ ᱟᱠᱟᱱᱟ᱾ ᱛᱚ ᱟᱹᱞᱤᱧᱟᱜ ᱢᱮᱱ ᱨᱮᱱᱟᱜ ᱠᱟᱨᱚᱱ ᱦᱩᱭᱱᱟ, ᱟᱹᱰᱤᱜᱟᱱ ᱵᱚᱱ ᱛᱷᱟᱱᱟ ᱨᱮ ᱪᱟᱞᱟᱣ ᱠᱟᱱᱟ, ᱠᱮᱥ ᱛᱷᱟᱱᱟ ᱨᱮ ᱪᱟᱞᱟᱣ ᱠᱟᱱᱟ, ᱟᱨ ᱛᱷᱟᱱᱟ ᱵᱟᱞᱟ ᱦᱚᱸᱠᱚ ᱢᱮᱱ ᱟᱠᱟᱫᱼᱟ, ᱩᱵᱷᱚᱭ ᱟᱯᱮ ᱢᱤᱫ ᱴᱷᱮᱱ ᱫᱩᱲᱩᱵ ᱠᱟᱛᱮᱫ ᱟᱯᱮ ᱱᱚᱣᱟ ᱟᱞᱳᱪᱚᱱᱟᱭ ᱯᱮ, ᱪᱮ ᱵᱟᱝᱟ? ᱱᱚᱣᱟ ᱠᱚ ᱤᱭᱟᱹ ᱟᱠᱟᱫᱼᱟ᱾ ᱛᱚ ᱛᱮᱦᱮᱧ ᱟᱵᱚ ᱫᱩᱲᱩᱵ ᱟᱠᱟᱱᱟ ᱵᱚᱱ ᱩᱱᱟᱹᱝ ᱦᱚᱲ, ᱜᱚᱴᱟ ᱫᱤᱥᱚᱢ ᱨᱮᱱ ᱵᱚᱱ ᱦᱮᱡ ᱟᱠᱟᱱᱟ, ᱱᱤᱲᱚᱜᱤᱨᱤ ᱵᱚᱱ ᱦᱮᱡ ᱟᱠᱟᱱᱟ, ᱫᱚᱨᱭᱟ ᱫᱤᱥᱚᱢ ᱨᱮᱱ ᱵᱚᱱ ᱦᱮᱡ ᱟᱠᱟᱱᱟ, ᱜᱚᱴᱟ ᱨᱮᱱ ᱵᱚᱱ ᱦᱮᱡ ᱟᱠᱟᱱᱟ᱾ ᱡᱩᱫᱤ ᱟᱠᱚ ᱠᱚ ᱵᱟᱦᱱᱟᱭᱮᱫ ᱜᱮᱭᱟ, ᱵᱟᱦᱱᱟ ᱵᱟᱹᱡᱤᱭᱮᱫ ᱜᱮᱭᱟ ᱠᱚ ᱠᱤ ᱛᱮᱦᱮᱧ ᱟᱞᱮᱭᱟᱜ ᱪᱷᱩᱴᱤ ᱫᱤᱱ ᱵᱟᱝ ᱠᱟᱱᱟ, ᱪᱮ ᱵᱟᱝᱟ? ᱠᱤ ᱱᱩᱠᱩ ᱡᱩᱫᱤ ᱟᱥᱞᱟ ᱟᱠᱟᱱᱟ ᱠᱚ, ᱫᱷᱚᱨᱚᱢ ᱟᱠᱟᱱᱟ ᱠᱚ, ᱡᱟᱦᱟᱸ ᱜᱮᱠᱚ ᱤᱫᱤ ᱠᱮᱫ, ᱛᱚ ᱱᱩᱠᱩ ᱤᱧᱟᱹᱜ ᱢᱮᱱ ᱫᱚ ᱛᱮᱦᱮᱧ ᱡᱮᱢᱛᱤ ᱡᱟᱹᱯᱩᱫ ᱨᱮ ᱠᱚᱥᱴᱚ ᱠᱟᱛᱮ ᱵᱚᱱ ᱦᱮᱡ ᱟᱠᱟᱱᱟ, ᱟᱨ ᱢᱤᱫᱴᱟᱝ ᱟᱠᱚᱣᱟᱜ ᱪᱷᱩᱴᱤ ᱫᱤᱱ ᱛᱤᱥᱚᱜ ᱯᱟᱲᱟᱜ ᱠᱟᱱᱟ, ᱮᱱ ᱦᱤᱞᱳᱜ ᱩᱱᱠᱩ ᱡᱟᱦᱟᱸ ᱜᱮ ᱢᱟᱱᱮ ᱢᱚᱱᱫᱤᱨ ᱵᱟᱞᱟ, ᱩᱱᱠᱩ ᱠᱟᱹᱡ ᱫᱩᱲᱩᱵ ᱠᱟᱛᱮ ᱥᱟᱢᱟᱝ ᱨᱮᱵᱚᱱ ᱨᱚᱯᱚᱲ ᱞᱮᱱᱠᱷᱟᱱ ᱟᱹᱰᱤ ᱵᱷᱟᱹᱜᱤ ᱠᱚᱜᱼᱟ ᱦᱩᱱᱟᱹᱝ, ᱤᱧᱟᱹᱜ ᱢᱮᱱ ᱫᱚ᱾ ᱟᱨ ᱢᱤᱫ ᱫᱤᱱ ᱵᱚᱱ ᱠᱚᱥᱴᱚᱭᱟ ᱡᱚᱛᱚ ᱦᱚᱲ᱾ ᱪᱮᱫᱟᱜ ᱠᱤ ᱟᱵᱚ ᱠᱷᱮᱨᱣᱟᱲ ᱥᱚᱢᱟᱡᱽ ᱨᱮᱫᱚ ᱛᱮᱦᱮᱧ ᱢᱚᱱᱫᱤᱨ ᱫᱚ ᱵᱟᱹᱪᱩᱜ ᱟᱹᱱᱤᱡ᱾ ᱟᱵᱚ ᱫᱚ ᱢᱚᱱᱫᱤᱨ ᱵᱚᱸᱜᱟᱜ ᱦᱚᱲ ᱫᱚᱵᱚᱱ ᱵᱟᱝ ᱠᱟᱱᱟ, ᱥᱮ ᱵᱟᱝᱟ? ᱛᱚ ᱛᱮᱦᱮᱧ ᱡᱩᱫᱤ ᱟᱵᱚ ᱢᱚᱱᱫᱤᱨ ᱠᱚ ᱵᱮᱱᱟᱣᱮᱜᱼᱟ, ᱚᱠᱟ ᱦᱤᱥᱟᱹᱵ ᱛᱮᱠᱚ ᱵᱮᱱᱟᱣ ᱠᱮᱜᱼᱟ, ᱚᱱᱟ ᱠᱩᱠᱞᱤ ᱟᱵᱚ ᱱᱤᱦᱟᱹᱛᱤ ᱫᱚᱨᱠᱟᱨ ᱜᱮ᱾ ᱱᱤᱦᱟᱹᱛᱤ ᱟᱠᱚ ᱦᱚᱸ ᱚᱠᱟ ᱠᱤ ᱢᱚᱱᱫᱤᱨ ᱛᱮᱦᱮᱧ ᱠᱚ ᱵᱮᱱᱟᱣ ᱠᱮᱜᱼᱟ, ᱠᱤ ᱚᱠᱚᱭ ᱯᱟᱨᱜᱟᱱᱟ ᱴᱷᱮᱱ ᱠᱷᱚᱱ, ᱠᱤ ᱟᱵᱚᱨᱮᱱ ᱵᱩᱫᱽᱫᱷᱤᱡᱤᱵᱤ ᱜᱟᱹᱠᱷᱩᱲᱤᱭᱟᱹ ᱜᱚᱢᱠᱮ ᱠᱷᱚᱱ ᱟᱠᱚ ᱢᱤᱫᱴᱮᱱ ᱥᱟᱞᱦᱟ ᱠᱚ ᱤᱫᱤ ᱟᱠᱟᱫᱼᱟ ᱠᱤ? ᱠᱤ ᱚᱠᱚᱭ ᱟᱠᱚᱭᱤᱡ ᱟᱥᱞᱟ ᱵᱟᱵᱟ, ᱩᱱᱤ ᱦᱚᱸ ᱡᱩᱫᱤ ᱢᱮᱱ ᱟᱠᱟᱫ ᱠᱚᱣᱟᱭ ᱱᱚᱝᱠᱟ ᱛᱟᱵᱚᱱ ᱵᱚᱸᱜᱟ ᱵᱩᱨᱩ ᱠᱚ ᱛᱟᱦᱮᱱᱟ, ᱚᱱᱟ ᱦᱚᱸ ᱟᱠᱚ ᱴᱷᱮᱱ ᱤᱧᱟᱹᱜ ᱢᱮᱱ ᱫᱚ ᱠᱩᱠᱞᱤ ᱵᱚᱱ ᱫᱚᱦᱚᱭᱟ᱾ ᱛᱮᱦᱮᱧ ᱡᱮᱢᱛᱤ ᱵᱚᱱ ᱠᱚᱥᱴᱚ ᱠᱮᱜᱼᱟ, ᱟᱨᱦᱚᱸ ᱠᱚᱥᱴᱚ ᱦᱩᱭ ᱦᱚᱪᱚᱱᱚᱜ ᱯᱟᱪᱷᱮ, ᱩᱱᱠᱩ ᱵᱚᱱ ᱫᱩᱲᱩᱵ ᱠᱚᱣᱟ ᱟᱵᱚ ᱴᱷᱮᱱ᱾ ᱛᱷᱟᱱᱟ ᱵᱟᱞᱟ ᱦᱚᱸᱵᱚᱱ ᱢᱮᱛᱟᱭᱟ ᱚᱞ ᱠᱟᱛᱮ, ᱟᱜᱽᱜᱮᱭᱟ ᱟᱠᱚ ᱥᱟᱞᱟᱜ ᱟᱞᱮ ᱵᱟᱞᱮ ᱫᱩᱲᱩᱵ ᱵᱷᱳᱨ ᱟᱞᱮ ᱵᱟᱞᱮ ᱯᱷᱟᱭᱥᱟᱞᱟᱭᱮᱜᱼᱟ᱾ ᱟᱨ ᱟᱹᱵᱤᱱ ᱛᱷᱟᱱᱟ ᱵᱟᱞᱟ ᱦᱚᱸ ᱟᱠᱚ ᱟᱞᱮ ᱴᱷᱮᱱ ᱫᱩᱲᱩᱵ ᱞᱟᱹᱜᱤᱫ ᱟᱹᱵᱤᱱ ᱵᱟᱫᱽᱫᱷᱚ ᱠᱚᱵᱤᱱ, ᱵᱟᱝᱠᱷᱟᱱ ᱟᱞᱮ ᱦᱚᱸ ᱛᱟᱞᱟᱨᱮ ᱦᱮᱡ ᱠᱟᱛᱮ ᱡᱚᱲᱮᱥᱚᱨ ᱛᱷᱟᱱᱟ ᱞᱮ ᱜᱚᱲᱚ ᱟᱯᱮᱭᱟ᱾ ᱟᱯᱮ ᱵᱟᱞᱮ ᱫᱤᱥᱚᱢ ᱢᱟᱹᱡᱷᱤ ᱵᱟᱵᱟ ᱠᱚ ᱟᱞᱮ ᱞᱮ ᱜᱚᱲᱚ ᱟᱯᱮᱭᱟ ᱦᱮᱡ ᱠᱟᱛᱮ ᱛᱷᱟᱱᱟ ᱵᱚᱱ ᱪᱟᱞᱟᱜᱼᱟ, ᱪᱮ ᱵᱟᱝᱟ? ᱠᱤ ᱩᱱᱠᱩ ᱢᱚᱱᱫᱤᱨ ᱪᱮᱫ ᱞᱮᱠᱟ ᱠᱚ ᱵᱮᱱᱟᱣ ᱠᱮᱜᱼᱟ, ᱚᱠᱟ ᱠᱷᱚᱱ ᱠᱚ ᱧᱮᱞ ᱟᱠᱟᱜᱼᱟ, ᱥᱮ ᱚᱠᱚᱭ ᱵᱚᱸᱜᱟᱭ ᱠᱩᱠᱢᱩ ᱟᱫ ᱠᱚᱣᱟ, ᱥᱮ ᱚᱠᱚᱭ ᱴᱷᱮᱱ ᱠᱷᱚᱱ ᱠᱚ ᱤᱫᱤ ᱟᱠᱟᱫᱼᱟ, ᱚᱱᱟ ᱛᱚ ᱟᱵᱚ ᱵᱟᱲᱟᱭ ᱫᱚᱨᱠᱟᱨ, ᱥᱮ ᱵᱟᱝᱟ? ᱥᱚᱢᱟᱡᱽ ᱵᱟᱲᱟᱭ ᱫᱚᱨᱠᱟᱨ᱾ ᱵᱟᱝᱟ, ᱢᱚᱱᱫᱤᱨ ᱟᱯᱮ ᱡᱮᱦᱮᱛᱩ ᱢᱤᱫᱴᱮᱱ ᱱᱟᱣᱟ ᱥᱚᱢᱟᱡᱽ ᱯᱮ ᱛᱮᱭᱟᱨ ᱥᱟᱱᱟᱭᱮᱫ ᱯᱮᱭᱟ ᱥᱟᱱᱛᱟᱲ ᱨᱮᱱᱟᱜ, ᱱᱟᱣᱟ ᱪᱟᱪᱞᱟᱣ ᱯᱮ ᱩᱰᱩᱠᱚᱜ ᱠᱟᱱᱟ, ᱛᱮᱬᱩ ᱠᱚᱨᱮ ᱩᱱᱠᱩ ᱦᱚᱲ ᱠᱚᱜᱮ ᱛᱮᱦᱮᱧ ᱫᱚᱨᱠᱟᱨ ᱞᱟᱹᱠᱛᱤ ᱛᱟᱦᱮᱸ ᱠᱟᱱᱟ ᱦᱩᱱᱟᱹᱝ ᱟᱹᱰᱤ ᱡᱚᱨᱩᱨᱤ᱾ ᱛᱮᱬᱩ ᱠᱚᱨᱮ ᱥᱟᱱᱟᱢ ᱠᱚᱜᱮᱧ ᱱᱮᱦᱚᱨ ᱟᱯᱮ, ᱤᱧᱟᱹᱜ ᱢᱚᱛᱟᱢᱚᱛ ᱫᱚ ᱛᱮᱦᱮᱧ ᱦᱩᱭᱱᱟ, ᱩᱱᱠᱩ ᱡᱩᱫᱤ ᱛᱷᱟᱱᱟ ᱢᱟᱫᱽᱫᱷᱚᱢ ᱛᱮ ᱱᱚᱝᱠᱟ ᱛᱮ ᱵᱟᱠᱚ ᱦᱤᱡᱩᱜ ᱠᱟᱱᱟ, ᱛᱷᱟᱱᱟ ᱢᱟᱫᱽᱫᱷᱚᱢ ᱛᱮᱵᱚᱱ ᱜᱩᱦᱟᱨᱤ ᱠᱟᱛᱮ ᱟᱵᱚ ᱥᱟᱢᱱᱟ ᱨᱮ ᱩᱱᱠᱩ ᱫᱟᱹᱲᱩᱵ ᱞᱟᱹᱜᱤᱫ ᱵᱚᱱ ᱵᱟᱫᱽᱫᱷᱚ ᱠᱚᱣᱟ᱾ ᱟᱨ ᱟᱠᱚ ᱥᱟᱞᱟᱜ ᱟᱵᱚ ᱰᱤᱵᱮᱴ ᱵᱚᱱ ᱫᱚᱦᱚᱭᱟ᱾ ᱥᱚᱢᱟᱡᱽ ᱨᱮ ᱚᱠᱟ ᱫᱤᱥᱚᱢ ᱨᱮ ᱛᱮᱦᱮᱧ ᱵᱷᱟᱨᱚᱛ ᱵᱚᱨᱥᱚ ᱨᱮ ᱥᱮ ᱥᱤᱧᱚᱛ ᱫᱤᱥᱚᱢ ᱨᱮ ᱚᱠᱟᱨᱮ ᱱᱚᱝᱠᱟ ᱢᱟᱱᱮ ᱛᱮᱦᱮᱧ ᱡᱟᱦᱟᱸ ᱜᱮ ᱟᱥᱞᱟ ᱵᱟᱞᱟ ᱠᱚ ᱢᱚᱱᱫᱤᱨ ᱟᱠᱟᱫ, ᱠᱷᱟᱹᱞᱤ ᱱᱩᱠᱩ ᱥᱩᱢᱩᱝ ᱫᱚ ᱵᱟᱝᱟ, ᱱᱚᱝᱠᱟ ᱢᱚᱱᱫᱤᱨ ᱠᱟᱛᱮ ᱛᱮᱦᱮᱧ ᱥᱚᱢᱟᱡᱽ ᱛᱮ ᱡᱟᱦᱟᱸ ᱟᱵᱚ ᱦᱤᱱᱫᱩ ᱥᱮᱱ ᱠᱚ ᱪᱟᱪᱞᱟᱣᱮᱜᱼᱟ, ᱱᱚᱜᱼᱚ ᱱᱚᱝᱠᱟᱱ ᱠᱚ ᱫᱚ ᱛᱮᱦᱮᱧ ᱢᱤᱢᱤᱫᱴᱟᱝ ᱯᱟᱱᱛᱮ ᱦᱩᱭᱩᱜᱼᱟ ᱟᱵᱚ᱾ ᱡᱟᱦᱟᱸ ᱱᱚᱣᱟ ᱵᱩᱫᱷᱤᱨᱟᱢ ᱵᱟᱹᱵᱩ ᱱᱚᱰᱮ ᱢᱤᱫᱴᱟᱝ ᱤᱥᱩ ᱠᱤᱱ ᱩᱰᱩᱠᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱱᱚᱣᱟ ᱫᱚ ᱱᱩᱠᱩ ᱫᱚ ᱱᱚᱝᱠᱟ ᱜᱮ ᱟᱵᱚ ᱵᱷᱚᱸᱡᱽ ᱫᱤᱥᱚᱢ ᱨᱮ ᱚᱱᱠᱟ ᱜᱮ ᱟᱥᱞᱟ ᱵᱟᱞᱟ ᱟᱹᱰᱤ ᱜᱟᱱ ᱠᱚ ᱢᱚᱱᱫᱤᱨ ᱟᱠᱟᱫᱼᱟ, ᱵᱟᱠᱚ ᱢᱚᱱᱫᱤᱨ ᱟᱠᱟᱫᱼᱟ? ᱟᱹᱰᱤ ᱜᱟᱱ ᱠᱚ ᱢᱚᱱᱫᱤᱨ ᱟᱠᱟᱫᱼᱟ᱾ ᱛᱚ ᱤᱱᱟᱹ ᱠᱷᱟᱱ ᱛᱮᱦᱮᱧ ᱢᱚᱱᱫᱤᱨ ᱞᱮᱠᱷᱟᱱ ᱟᱵᱚ ᱫᱚ ᱚᱠᱟ ᱫᱷᱚᱨᱚᱢ ᱛᱮᱵᱚᱱ ᱪᱟᱞᱟᱜ ᱠᱟᱱᱟ? ᱚᱠᱟ ᱥᱚᱢᱟᱡᱽ ᱨᱮᱱᱟᱜ ᱯᱚᱨᱤᱪᱚᱭ ᱵᱚᱱ ᱮᱢᱮᱜᱼᱟ? ᱱᱚᱛᱮ ᱫᱚ ᱥᱟᱨᱱᱟ ᱵᱚᱱ ᱰᱤᱢᱟᱱᱰᱮᱜᱼᱟ, ᱱᱚᱛᱮ ᱫᱚ ᱢᱟᱱᱮ ᱟᱵᱚ ᱚᱱᱟ ᱞᱟᱹᱜᱤᱫ ᱵᱚᱱ ᱨᱮᱯᱮᱡ ᱠᱟᱱᱟ, ᱱᱚᱛᱮ ᱟᱠᱚ ᱟᱵᱚᱨᱮᱱ ᱠᱤᱪᱷᱤ ᱦᱚᱲ ᱦᱤᱱᱫᱩ᱾ ᱤᱱᱟᱹᱠᱷᱟᱱ ᱚᱱᱟ ᱢᱚᱱᱫᱤᱨ ᱛᱮᱦᱮᱧ ᱡᱩᱫᱤ ᱵᱚᱱ ᱟᱵᱚ ᱵᱚᱱ ᱛᱮᱭᱟᱨᱮᱜᱼᱟ, ᱛᱚ ᱟᱵᱚ ᱫᱚ ᱚᱠᱟ ᱥᱚᱢᱟᱡᱽ ᱨᱮᱵᱚᱱ ᱞᱮᱠᱷᱟᱜᱼᱟ? ᱥᱮ ᱦᱤᱱᱫᱩ ᱥᱚᱢᱟᱡᱽ ᱨᱮᱵᱚᱱ ᱞᱮᱠᱷᱟᱜᱼᱟ? ᱛᱮᱬᱩ ᱠᱚᱨᱮ ᱟᱠᱚ ᱫᱩᱲᱩᱵ ᱠᱟᱛᱮᱫ ᱟᱵᱚ ᱤᱱ ᱦᱤᱞᱳᱜ ᱵᱚᱱ ᱱᱤᱨᱱᱚᱭᱟ᱾ ᱩᱱᱠᱩ ᱡᱩᱫᱤ ᱚᱱᱟ ᱢᱚᱱᱫᱤᱨ ᱵᱟᱠᱚ ᱨᱟᱹᱯᱩᱫᱟ ᱟᱨ ᱵᱟᱠᱚ ᱪᱤᱠᱟᱹᱭᱟ, ᱤᱱ ᱦᱤᱞᱳᱜ ᱟᱵᱚ ᱚᱞ ᱠᱟᱛᱮᱫ ᱵᱚᱱ ᱮᱢᱟ, ᱱᱩᱠᱩ ᱫᱚ ᱮᱥᱴᱤ ᱠᱳᱴᱟ ᱠᱷᱚᱱ, ᱟᱹᱫᱤᱵᱟᱹᱥᱤ ᱠᱷᱚᱱ ᱱᱩᱠᱩ ᱫᱚ ᱛᱚᱦᱥᱤᱞ ᱨᱮ ᱚᱞ ᱠᱟᱛᱮᱫ ᱵᱚᱱ ᱮᱢᱟ᱾ ᱟᱨ ᱱᱩᱠᱩ ᱫᱚ ᱟᱹᱫᱤᱵᱟᱹᱥᱤ ᱯᱨᱟᱭᱵᱷᱮᱴ ᱴᱷᱮᱱ ᱠᱷᱚᱱ ᱪᱮᱫ ᱚᱞ ᱨᱮᱱᱟᱜ ᱚᱫᱷᱤᱠᱟᱨ ᱪᱮᱫ ᱦᱚᱸ ᱟᱞᱚᱯᱮ ᱮᱢᱟ ᱠᱚᱣᱟ᱾ ᱛᱮᱦᱮᱧ ᱛᱚᱦᱥᱤᱞ ᱴᱷᱮᱱ ᱚᱞ ᱠᱟᱛᱮᱫ ᱮᱢ ᱠᱟᱛᱮᱫ ᱛᱮᱦᱮᱧ ᱨᱮᱜᱮ ᱟᱯᱮ ᱥᱤᱜᱽᱱᱮᱪᱟᱨ ᱟᱠᱚ ᱚᱸᱰᱮ ᱵᱚᱱ, ᱚᱱᱟ ᱟᱵᱚ ᱫᱟᱹᱵᱤ ᱵᱚᱱ ᱫᱚᱦᱚᱭᱟ᱾ ᱜᱚᱢᱠᱮ, ᱟᱨᱦᱚᱸ ᱩᱱᱤ ᱡᱮ ᱚᱠᱟ ᱦᱤᱞᱳᱜ ᱠᱷᱚᱱᱮ ᱢᱟᱥᱴᱟᱨ ᱠᱟᱱᱟ, ᱚᱸᱰᱮ ᱡᱮ ᱥᱠᱩᱞ ᱨᱮ ᱚᱞᱚᱜ ᱠᱟᱱ ᱛᱟᱦᱮᱸᱫ, ᱫᱚ ᱥᱴᱟᱭᱯᱮᱱᱰ ᱮ ᱦᱟᱛᱟᱣ ᱠᱟᱜᱼᱟ, ᱚᱱᱟ ᱜᱚᱵᱷᱢᱮᱱᱴ ᱮ ᱨᱩᱣᱟᱹᱲ ᱟᱢᱟ, ᱟᱞᱮᱭᱟᱜ ᱵᱷᱟᱜᱽ ᱠᱷᱚᱱᱮ ᱦᱟᱛᱟᱣ ᱠᱟᱜᱼᱟ᱾ ᱥᱮ ᱵᱟᱵᱟ, ᱚᱱᱟ ᱫᱚ ᱚᱱᱟ ᱞᱟᱹᱜᱤᱫ ᱛᱮ ᱟᱞᱮᱭᱟᱜ ᱡᱮᱦᱮᱛᱩ ᱚᱯᱚᱢᱟᱱ ᱟᱠᱟᱫ ᱟᱭ, ᱚᱱᱟ ᱨᱮᱱᱟᱜ ᱢᱟᱹᱱᱦᱟᱹᱱᱤ ᱟᱡ ᱮ ᱮᱢᱚᱜ ᱢᱟ᱾ ᱢᱟᱹᱱᱦᱟᱹᱱᱤ ᱫᱚ ᱦᱟᱸᱜ ᱚᱱᱮ ᱜᱤᱫᱽᱨᱟᱹ ᱵᱮᱲᱟ ᱨᱮ ᱚᱞᱚᱜ ᱠᱟᱱ ᱛᱟᱦᱮᱸᱫ ᱥᱠᱩᱞ᱾ ᱛᱚ ᱱᱚᱣᱟ ᱡᱩᱫᱤ ᱛᱮᱦᱮᱧ ᱯᱚᱫᱚᱠᱷᱮᱯ ᱵᱚᱱ ᱤᱫᱤᱭᱟ, ᱩᱱᱠᱩ ᱦᱚᱲ ᱛᱮᱦᱮᱧ ᱢᱤᱢᱤᱫᱴᱮᱱ ᱛᱮᱵᱚᱱ ᱟᱵᱚᱨᱮᱱ ᱥᱟᱶᱛᱟ ᱦᱚᱲ ᱵᱚᱱ ᱥᱟᱥᱚᱱ ᱫᱟᱲᱮᱭᱟᱠᱚᱣᱟ, ᱵᱟᱝᱠᱷᱟᱱ ᱫᱚ ᱟᱵᱚ ᱱᱚᱝᱠᱟ ᱜᱮᱠᱚ ᱨᱚᱲ ᱢᱟᱜᱟᱞ ᱵᱚᱱᱟ᱾ ᱢᱟᱹᱡᱷᱤ ᱯᱟᱨᱜᱟᱱᱟ, ᱟᱯᱮ ᱫᱚᱯᱮ ᱱᱷᱟᱝᱠᱟᱱᱟ ᱯᱮ, ᱱᱷᱟᱝᱠᱟᱱᱟ ᱯᱮ, ᱵᱩᱞ ᱢᱟᱛᱟᱞ ᱜᱮᱭᱟ ᱯᱮ, ᱚᱢᱩᱠ ᱜᱮᱭᱟ ᱯᱮ, ᱥᱚᱢᱩᱠ ᱜᱮᱭᱟ ᱯᱮ᱾ ᱭᱟ, ᱟᱞᱮ ᱞᱮ ᱵᱩᱞᱟ ᱥᱮ ᱟᱯᱮ ᱯᱮ ᱵᱩᱞᱟ, ᱚᱱᱟ ᱫᱚ ᱫᱮᱞᱟ ᱵᱚᱱ ᱫᱩᱲᱩᱵ ᱞᱮᱱ ᱜᱮ᱾ ᱟᱞᱮ ᱞᱮ ᱢᱩᱨᱩᱠᱟ ᱥᱮ ᱟᱯᱮ ᱯᱮ ᱢᱩᱨᱩᱠᱟ, ᱟᱞᱮ ᱞᱮ ᱫᱩᱲᱩᱵ ᱞᱮᱱ ᱜᱮᱵᱚᱱ᱾ ᱟᱯᱮ ᱯᱮ ᱫᱷᱚᱨᱚᱢᱟ ᱥᱮ ᱟᱞᱮ ᱞᱮ ᱵᱮᱫᱷᱚᱨᱢᱤᱭᱟ, ᱚᱱᱟ ᱵᱚᱱ ᱫᱩᱲᱩᱵ ᱞᱮᱱ ᱜᱮ᱾ ᱚᱱᱟᱜᱮ ᱧᱟᱯᱟᱢ, ᱫᱩᱲᱩᱵ ᱧᱟᱯᱟᱢ ᱵᱟᱝᱠᱷᱟᱱ ᱫᱚ ᱱᱚᱣᱟ ᱫᱚ ᱨᱚᱲᱴᱟ ᱫᱚ ᱵᱟᱭ ᱥᱚᱢᱟᱫᱷᱟᱱᱚᱜ ᱜᱮᱭᱟ᱾ ᱱᱚᱣᱟ ᱫᱚ ᱟᱵᱚ ᱚᱞ ᱠᱟᱛᱮ ᱛᱮᱦᱮᱧ ᱵᱚᱱ ᱢᱮᱱᱟ, ᱩᱱᱠᱩ ᱡᱮᱦᱮᱛᱩ ᱵᱟᱠᱚ ᱦᱮᱡ ᱟᱠᱟᱱᱟ, ᱚᱱᱟ ᱟᱞᱮ ᱪᱟᱞᱟᱣ ᱠᱟᱛᱮ ᱢᱚᱱᱫᱤᱨ ᱟᱞᱮ ᱞᱮ ᱨᱟᱹᱯᱩᱫᱟ, ᱱᱚᱣᱟ ᱵᱚᱱ ᱰᱤᱥᱤᱥᱚᱱᱟ᱾ ᱚᱱᱠᱟ ᱫᱚ ᱵᱟᱝ, ᱟᱠᱚ ᱦᱚᱸ ᱥᱟᱢᱱᱟ ᱨᱮᱠᱚ ᱫᱩᱲᱩᱵ ᱢᱟ, ᱨᱚᱯᱚᱲᱟᱵᱚᱱ᱾ ᱛᱟᱯᱚᱨᱮ ᱡᱩᱫᱤ ᱤᱱ ᱦᱤᱞᱳᱜ ᱡᱩᱫᱤ ᱵᱟᱠᱚ ᱦᱩᱭᱩᱜᱼᱟ, ᱟᱯᱮ ᱡᱩᱫᱤ ᱢᱩᱱᱫᱽᱨᱤ ᱵᱚᱸᱜᱟᱜ ᱠᱟᱱᱟ ᱯᱮ, ᱛᱟᱦᱚᱞᱮ ᱟᱯᱮ ᱱᱚᱰᱮ ᱚᱞ ᱯᱮ ᱱᱤᱡᱮᱛᱮ, ᱛᱮᱦᱮᱧ ᱠᱷᱚᱱ ᱥᱟᱱᱛᱟᱲ ᱥᱚᱢᱟᱡᱽ ᱠᱷᱚᱱ ᱛᱮᱦᱮᱧ ᱞᱮ ᱚᱪᱚᱜ ᱠᱟᱱᱟ, ᱟᱹᱫᱤᱵᱟᱹᱥᱤ ᱥᱚᱢᱟᱡᱽ ᱠᱷᱚᱱ ᱛᱮᱦᱮᱧ ᱠᱷᱚᱱ ᱟᱯᱮᱭᱟᱜ ᱚᱫᱷᱤᱠᱟᱨ ᱛᱮᱦᱮᱧ ᱠᱷᱚᱱ ᱵᱟᱞᱮ ᱤᱫᱤᱭᱟ, ᱚᱞ ᱯᱮ᱾ ᱟᱨ ᱡᱩᱫᱤ ᱵᱟᱯᱮ ᱚᱞᱮᱜᱼᱟ, ᱟᱞᱮ ᱞᱮ ᱪᱟᱞᱟᱜ ᱠᱟᱱᱟ ᱛᱷᱟᱱᱟ ᱵᱟᱞᱟ, ᱡᱮᱦᱮᱛᱩ ᱟᱞᱮᱭᱟᱜ ᱥᱚᱢᱟᱡᱽ ᱨᱮ ᱢᱚᱱᱫᱤᱨ ᱵᱟᱹᱪᱩᱜ ᱟᱹᱱᱤᱡ, ᱟᱞᱮ ᱚᱱᱟ ᱨᱮᱱᱟᱜ ᱟᱞᱮ ᱩᱪᱤᱛ ᱱᱮᱭᱟᱭ ᱮᱢᱟᱞᱮᱢ ᱛᱮᱦᱮᱧ᱾ ᱪᱮ ᱵᱟᱝᱟ? ᱱᱤᱭᱚᱢ ᱫᱚ ᱱᱚᱣᱟ ᱠᱟᱱᱟ, ᱡᱮᱦᱮᱛᱩ ᱵᱷᱟᱜᱽ ᱫᱚ ᱟᱞᱮ ᱮᱢ ᱤᱫᱤᱭᱟ, ᱵᱷᱟᱜᱽ ᱫᱚ ᱟᱞᱮ ᱢᱟᱹᱡᱷᱤ ᱯᱟᱨᱜᱟᱱᱟ ᱮᱢ ᱤᱫᱤᱭᱟ, ᱵᱷᱟᱜᱽ ᱫᱚ ᱟᱞᱮ ᱥᱚᱢᱟᱡᱽ, ᱟᱹᱫᱤᱵᱟᱹᱥᱤ ᱥᱚᱢᱟᱡᱽ, ᱠᱷᱮᱨᱣᱟᱲ ᱥᱟᱶᱛᱟ ᱨᱮᱱᱟᱜ ᱵᱷᱟᱜᱽ ᱫᱚᱢ ᱤᱫᱤᱭᱟ᱾ ᱟᱨ ᱱᱟᱛᱮ ᱫᱚ ᱟᱢ ᱫᱚ ᱫᱤᱠᱩ ᱨᱮᱱᱟᱜ ᱜᱷᱟᱱᱴᱤᱢ ᱨᱩᱭᱟ, ᱦᱮᱸ? ᱰᱟᱹᱢᱵᱩᱨᱮᱢ ᱨᱩᱭᱟ, ᱦᱮᱸ? ᱱᱚᱣᱟ ᱫᱚ ᱵᱟᱭ ᱦᱩᱭᱩᱜᱼᱟ ᱛᱤᱥ ᱨᱮᱦᱚᱸ᱾ ᱡᱩᱫᱤ ᱛᱮᱦᱮᱧ ᱠᱚ ᱟᱥᱞᱟᱜ ᱠᱟᱱᱟ ᱫᱩᱠ ᱡᱟᱞᱟᱛᱮ, ᱫᱩᱠ ᱡᱟᱞᱟ ᱛᱮᱠᱚ ᱟᱥᱞᱟ ᱠᱟᱱᱟ ᱠᱚ, ᱵᱷᱟᱹᱜᱤ ᱠᱟᱱᱟ ᱠᱚ, ᱛᱚ ᱚᱱᱟ ᱟᱫᱷᱟᱨ ᱛᱮ ᱩᱱᱤ ᱟᱥᱞᱟ ᱵᱟᱵᱟ ᱦᱚᱸ ᱩᱭᱦᱟᱹᱨ ᱫᱚᱨᱠᱟᱨ, ᱟᱞᱮ ᱚᱠᱟ ᱞᱮᱠᱟᱱ ᱢᱚᱱᱫᱤᱨ ᱠᱤ ᱚᱠᱟ ᱞᱮᱠᱟᱱ ᱚᱲᱟᱜ ᱵᱚᱸᱜᱟ ᱵᱩᱨᱩ ᱞᱮ ᱛᱮᱭᱟᱨ ᱞᱮᱠᱷᱟᱱ ᱟᱞᱮ ᱥᱟᱱᱛᱟᱲ ᱠᱷᱚᱱ ᱵᱟᱞᱮ ᱦᱤᱱᱫᱩᱜᱼᱟ᱾ ᱚᱱᱟ ᱦᱚᱸᱛᱚ ᱩᱭᱦᱟᱹᱨ ᱫᱚᱨᱠᱟᱨ ᱩᱱᱠᱩ ᱟᱠᱚᱨᱮᱱ ᱫᱷᱚᱨᱚᱢ ᱜᱩᱨᱩ ᱠᱚᱦᱚᱸ᱾ ᱥᱟᱱᱛᱟᱲ ᱪᱮᱢᱮᱫ ᱥᱟᱞᱟᱜ ᱞᱮ ᱛᱟᱦᱮᱱᱟ, ᱚᱱᱟ ᱦᱚᱸ ᱩᱱᱠᱩ ᱫᱷᱚᱨᱚᱢ ᱜᱩᱨᱩ ᱵᱚᱱ ᱦᱚᱦᱚ ᱟᱠᱚᱣᱟ᱾ ᱟᱹᱰᱤ ᱢᱟᱨᱟᱝ ᱤᱥᱩ ᱱᱚᱣᱟ ᱫᱚ ᱨᱟᱠᱟᱵ ᱟᱵᱚᱱ᱾ ᱟᱹᱰᱤ ᱢᱟᱨᱟᱝ ᱤᱥᱩ ᱵᱟᱝᱠᱷᱟᱱ ᱫᱚ ᱱᱚᱣᱟ ᱫᱚ ᱥᱚᱢᱟᱫᱷᱟᱱ ᱵᱟᱭ ᱦᱤᱡᱩᱜ ᱠᱟᱱᱟ᱾ ᱦᱮᱸ, ᱦᱮᱸ, ᱦᱮᱸ᱾ ᱦᱩᱭᱩᱜ ᱠᱟᱱᱟᱞᱤᱧ ᱨᱤᱴᱟᱭᱟᱨᱰ ᱰᱤᱟᱭᱡᱤ ᱡᱮᱞ ᱰᱤᱯᱟᱨᱴᱢᱮᱱᱴ ᱨᱮᱱ, ᱢᱟᱱᱮ Deputy Inspector General of Police Prison, Southern Range, Berhampur. ᱦᱮᱸ᱾ ᱟᱹᱞᱤᱧᱟᱜ ᱩᱭᱦᱟᱹᱨ ᱱᱤᱱᱟᱹᱜ ᱞᱤᱧ ᱞᱟᱹᱭᱟ, ᱯᱟᱪᱮ ᱟᱭᱢᱟ ᱜᱚᱴᱟᱝ ᱱᱚᱝᱠᱟ ᱜᱮ ᱡᱟᱹᱛᱤᱭᱟᱹᱨᱤ ᱞᱟᱹᱲᱦᱟᱹᱭ ᱟᱹᱰᱤ ᱵᱷᱚᱨᱟ ᱞᱤᱧ ᱥᱟᱢᱱᱟ ᱟᱠᱟᱫᱼᱟ, ᱟᱹᱰᱤ ᱵᱷᱚᱨᱟ, ᱟᱹᱰᱤ ᱵᱷᱚᱨᱟ ᱮᱴᱟᱜ ᱮᱴᱟᱜ ᱡᱟᱹᱛᱤ ᱥᱟᱶᱛᱟ ᱨᱮ ᱟᱹᱰᱤ ᱵᱷᱚᱨᱟ ᱞᱟᱹᱲᱦᱟᱹᱭ ᱦᱩᱭ ᱟᱠᱟᱱᱟ, ᱚᱱᱟ ᱠᱚᱞᱤᱧ ᱥᱚᱢᱟᱫᱷᱟᱱ ᱠᱟᱛᱮ ᱞᱤᱧ ᱦᱮᱡ ᱟᱠᱟᱱᱟ᱾ ᱢᱤᱫᱴᱟᱝ ᱜᱷᱚᱴᱚᱱᱟ ᱦᱩᱭ ᱟᱠᱟᱱᱟ, ᱛᱟᱦᱚᱞᱮ ᱫᱟᱞ ᱢᱟᱭᱟᱢ ᱠᱟᱛᱮ, ᱢᱟᱱᱮ ᱢᱟᱭᱟᱢ ᱜᱮᱠᱚ ᱞᱤᱸᱜᱤ ᱦᱚᱪᱚ ᱠᱮᱜᱼᱟ ᱵᱟᱨᱭᱟ ᱯᱮᱭᱟ ᱟᱹᱛᱩ ᱨᱮ, ᱚᱱᱠᱟ ᱠᱚ ᱛᱟᱯᱟᱢ ᱮᱱᱟ᱾ ᱱᱚᱜᱼᱚ ᱱᱚᱝᱠᱟ ᱱᱤᱱᱟᱹᱜ ᱠᱟᱛᱷᱟ ᱨᱮ, ᱱᱚᱜᱼᱚᱭ ᱱᱤᱱᱟᱹᱜ ᱠᱟᱛᱷᱟ ᱜᱮ ᱨᱟᱠᱟᱵ ᱟᱠᱟᱱ ᱫᱚ, ᱱᱚᱜᱼᱚᱭ ᱡᱟᱹᱛᱤᱭᱟᱹᱨᱤ ᱪᱮᱛᱟᱱ ᱨᱮᱜᱮ ᱵᱚᱦᱩᱛ ᱜᱚᱴᱟᱝ ᱜᱷᱚᱴᱚᱱᱟ ᱦᱩᱭ ᱠᱟᱱᱟ, ᱥᱩᱱᱫᱚᱨᱜᱚᱲ ᱡᱤᱞᱟ, ᱮᱴᱟᱜ ᱡᱤᱞᱟ, ᱥᱚᱢᱵᱚᱞᱯᱩᱨ ᱠᱚᱨᱮ ᱦᱟᱱᱛᱮ ᱞᱤᱧ ᱧᱮᱞ ᱟᱹᱜᱩ ᱟᱠᱟᱫᱼᱟ᱾ ᱟᱹᱞᱤᱧ ᱦᱚᱸᱞᱤᱧ ᱟᱸᱡᱚᱢᱮᱫ ᱜᱮᱭᱟ ᱱᱚᱰᱮ ᱠᱟᱛᱷᱟ, ᱦᱟᱸᱰᱮ FIR ᱞᱤᱧ ᱧᱮᱞ ᱠᱮᱜᱼᱟ, FIR copy ᱞᱤᱧ ᱧᱮᱞᱮᱫ ᱛᱟᱦᱮᱸᱫ᱾ ᱟᱹᱞᱤᱧᱟᱜ ᱢᱮᱱ ᱫᱚ ᱱᱤᱛᱚᱜ ᱢᱤᱫᱴᱟᱝ ᱯᱷᱟᱥᱴ ᱠᱩᱠᱞᱤ ᱫᱚ, ᱚᱱᱟ ᱢᱚᱱᱫᱤᱨ ᱫᱚ ᱪᱮᱫ ᱞᱮᱠᱟ ᱰᱷᱟᱸᱪᱟ ᱛᱮᱠᱚ ᱛᱮᱭᱟᱨ ᱟᱠᱟᱫ ᱛᱟᱵᱚᱱᱟ? ᱚᱱᱟ ᱢᱚᱱᱫᱤᱨ, ᱴᱮᱢᱯᱩᱞ ᱢᱟᱱᱮ ᱤᱭᱟᱹ ᱠᱟᱱᱟ, ᱯᱷᱳᱴᱳ ᱵᱚᱱ ᱥᱤᱵᱚ, ᱥᱤᱵᱚ᱾ ᱟᱪᱪᱷᱟ, ᱮᱠ ᱱᱚᱢᱵᱚᱨ᱾ ᱫᱩᱭ ᱱᱚᱢᱵᱚᱨ ᱠᱟᱛᱷᱟ, ᱚᱱᱟ ᱢᱚᱱᱫᱤᱨ ᱨᱮᱫᱚ ᱵᱚᱸᱜᱟ ᱟᱠᱚ ᱠᱟᱱᱟ ᱥᱮ ᱠᱚ ᱟᱹᱣᱨᱤ ᱠᱚᱣᱟ? ᱟᱹᱣᱨᱤᱭᱟ᱾ ᱢᱟᱱᱮ ᱚᱱᱠᱟ ᱜᱮ ᱵᱚᱱᱫ ᱦᱟᱛᱟᱲ ᱠᱟᱱᱟ᱾ ᱦᱳᱭ᱾ ᱛᱟᱦᱚᱞᱮ ᱟᱠᱚᱣᱟᱜ ᱢᱚᱱᱮ ᱫᱚ ᱡᱟᱦᱮᱨ ᱜᱟᱲ ᱡᱟᱦᱟᱸ ᱠᱚᱵᱚᱱ ᱛᱮᱭᱟᱨᱟ, ᱟᱵᱚ ᱢᱟ ᱡᱟᱦᱮᱨ ᱜᱟᱲ ᱥᱤᱫᱩ ᱠᱟᱹᱱᱦᱩ ᱵᱚᱱ ᱛᱟᱦᱮᱱᱟ, ᱥᱚᱢᱛᱚᱞ ᱜᱮ, ᱛᱟᱦᱚᱞᱮ ᱱᱚᱝᱠᱟ ᱫᱚᱠᱚ ᱯᱩᱨᱟᱹ ᱪᱩᱲᱤ, ᱥᱴᱮᱯ ᱵᱟᱭ ᱥᱴᱮᱯ᱾ ᱛᱟᱨ ᱢᱟᱱᱮ ᱚᱱᱟ ᱫᱚ ᱟᱵᱚᱣᱟᱜ ᱠᱟᱞᱪᱟᱨ ᱠᱷᱚᱱ ᱫᱚ ᱚᱱᱟ ᱫᱚ ᱵᱷᱤᱱᱟᱹ ᱜᱮᱭᱟ᱾ ᱵᱷᱤᱱᱟᱹ ᱜᱮᱭᱟ᱾ ᱟᱞᱟᱜᱽ ᱜᱮᱭᱟ᱾ ᱢᱚᱱᱫᱤᱨ ᱚᱱᱟ ᱫᱚ᱾ ᱟᱵᱚᱣᱟᱜ ᱵᱤᱨᱳᱫᱷᱤ ᱠᱟᱱᱟ ᱚᱱᱟ ᱫᱚ᱾ ᱵᱟᱝ ᱠᱟᱱᱟ᱾ ᱟᱵᱚᱣᱟᱜ ᱡᱟᱹᱛᱤ ᱥᱟᱶᱛᱟ ᱨᱮ ᱚᱠᱟ all over India, all over world ᱨᱮ ᱚᱠᱟ ᱚᱠᱟ ᱥᱟᱱᱛᱟᱲ ᱠᱟᱞᱪᱟᱨ ᱢᱮᱱᱟᱜᱼᱟ, ᱴᱨᱟᱰᱤᱥᱚᱱ ᱢᱮᱱᱟᱜᱼᱟ, ᱞᱤᱧ ᱧᱮᱞ ᱟᱹᱜᱩ ᱟᱠᱟᱫ, ᱚᱱᱟ ᱠᱷᱚᱱ ᱫᱚ ᱱᱩᱠᱩ ᱫᱚᱠᱚ ᱚᱞᱚᱜ ᱜᱮᱭᱟ᱾ ᱮᱠ, ᱡᱩᱫᱤ ᱠᱚ ᱚᱞᱚᱜ ᱜᱮᱭᱟ᱾ ᱟᱫᱚ ᱚᱱᱮ ᱚᱸᱰᱮ ᱢᱤᱫᱴᱟᱝ ᱠᱟᱛᱷᱟ ᱩᱰᱩᱠ ᱟᱠᱟᱱᱟ, ᱟᱠᱚ ᱯᱟᱦᱴᱟ ᱠᱷᱚᱱ ᱪᱮᱫ ᱞᱟᱹᱜᱤᱫ ᱛᱮ FIR ᱫᱚᱠᱚ ᱮᱢ ᱠᱮᱜᱼᱟ? ᱰᱤᱢᱟᱱᱰ ᱠᱚ ᱫᱚᱦᱚᱭᱟ, ᱟᱞᱮ ᱦᱚᱸ ᱰᱤᱢᱟᱱᱰ ᱞᱮ ᱫᱚᱦᱚ ᱟᱠᱟᱫᱼᱟ᱾ ᱫᱚᱦᱚ ᱛᱩᱞᱩᱡ ᱦᱚᱸ ᱚᱸᱰᱮ ᱞᱮ ᱢᱮᱛᱟ ᱠᱚ ᱠᱟᱱᱟ, "ᱥᱟᱨ, ଆପଣ ଦେଖିଛନ୍ତି ଆମ ଜାହେର ଗାଡ଼କୁ?" ଉନି ମେନା, "ମୁଁ ଦେଖିଛି।" "କେମିତିକା ଦେଖିଛନ୍ତି ଆପଣ? କେମିତିକା ଦେଖିଛନ୍ତି? ଜାହେର ଗାଡ଼ଟା କେମିତିଆ ହୁଏ? ମନ୍ଦିର ହୁଏ ନା ମସଜିଦ୍ ହୁଏ ନା ସାର୍ ଆମର ଗୋଟେ ସାଇଡ଼ର ଇଏ ହୁଏ, ଠାକୁର ଆମର ଘୋଡ଼ା ଇଏ ସବୁ ହୁଏ?" କହିଲା, "ମୁଁ ଦେଖିଛି, ଆପଣଙ୍କର ସୋସାଇଟି ବି ଦେଖିଛି, ସୋସାଇଟି ବି ଯାଇଛି, ତେଣୁ ସେଇଠି ଦେଖିଲି ମୁଁ ଆପଣମାନଙ୍କର ଦୁଇଟା ଖୁଣ୍ଟ ଲାଗିଥାଏ, ତା ଉପରେ ଚାଳ ଛପର ହେଇଥାଏ, ସେଇଠି ଆପଣମାନେ ସେଭଳିଆ ପୂଜା କରନ୍ତି, ସେଇଠି ପୂଜା କରନ୍ତି, ତେଣୁ ସେଠି ଆପଣଙ୍କର ସେମିତିଆ ପୂଜା କରାଯାଏ ନାହିଁ।" ମୁଁ ତାହେଲେ ସାର୍ ଏଇ ଜିନିଷଟା କରିଲେ ଏଇଟା କ'ଣ ଠିକ୍ କରିଛନ୍ତି କି? କହିଲା, "ନା, ଏଇଟା ଠିକ୍ କରିନାହାନ୍ତି।" ତ ସାର୍, ଆମେ ଏଠି ଆମ ସମାଜ ଏଇଟା ଗ୍ରହଣଯୋଗ୍ୟ ନୁହେଁ, ଆମେ ତାକୁ ଗ୍ରହଣ କରିବା ବି ନାହିଁ। ସାର୍, ଏକ କାମ କରନ୍ତୁ ସାର୍, ଏଇ ଯେ ଆଜିକୁ ଲାଗିଛି 500 ବର୍ଷ ଲାଗିଛି ରାମ ମନ୍ଦିର ବାବରି ମସଜିଦ୍ ବିବାଦ ଚାଲିଛି। ସାର୍, ଆମେ ଯଦି ସେଠି ରାମ, ଲକ୍ଷ୍ମଣ, ସୀତାକୁ ସେଠି ସାର୍ ଆମେ ଯଦି ରଖିଲୁ, ଏଠି ଆମେ ରଖୁଛୁ ଆମ ଧର୍ମର ଆମ ଠାକୁରଙ୍କୁ ଶ୍ରୀ ଶ୍ରୀ ମାରାଙ୍ଗବୁରୁ, ଜାହେର ଆୟୋ, ଲୁଟା ଗୋସାଇ ସାର୍, ସବୁ ଠାକୁରଙ୍କୁ ସେଠି ରଖୁଛୁ। ଆମର ବଳି ପ୍ରଥା ଠାକୁର ହୁଏ ସେଠି। ସାର୍, ଆମେ ସେଠି ବଳି ପ୍ରଥା କରିବା କି? ବଳି ପକେଇବୁ କି? ବଳି ପକେଇବୁ କି? କହିଲା, ନା। ସାର୍, ତାହେଲେ କ'ଣ ହବ? ସାର୍, ଆପଣଙ୍କର ଯୋଉ ଠାକୁର ଅଛି, ହିନ୍ଦୁ ଠାକୁର ଆପଣ କରିଛନ୍ତି, ଆମ ସାରନା ଠାକୁର, ଆମ ସ୍ୱତନ୍ତ୍ର ଭାବରେ ଆମ ବିଧି ବିଧାନ ଆମ ଅଲଗା ଟାଇପ୍ର ଅଛି, ଆପଣଙ୍କର ସେଠି ମିଶୁ ନାହିଁ। ତ ତେଣୁ ସାର୍, ସେଠି ପୂଜା କଲେ ଆପଣମାନଙ୍କର ବି ଲୋକ ଆସିବେ, ଆରଏସ୍ଏସ୍ ଲୋକ ହଉ, କେଉଁ ଲୋକ ହଉ, ଦଳ ବି ହଉ, ଆମକୁ ସେଠି ପ୍ରତିବାଦ କରିବେ। ତେଣୁ ଏଭଳିଆ ହବ ଯାହାକି ରକ୍ତାକ୍ତ ରଞ୍ଜିତ ହେଇଯିବ ସେଠି। ତେଣୁ ତାକୁ କରାଯାଉ ସାର୍, ସେଠିକି ଆମ ସେଇ ସମାଜକୁ ଆମର ନେବାର ନାହିଁ କି ସାର୍, ଆମେ ତାକୁ ପ୍ରତିବାଦ, ଆମେ ତାଙ୍କୁ ଦେବାର ନାହିଁ, ସେଠିକି ପୂଜା କରିବା ପାଇଁ ଦେବୁ। ହଁ, ଆପଣ ଯିବେ ତ, ନହେଲେ ଆପଣଙ୍କର ଯେଉଁ ପୋଲିସ ଷ୍ଟାଫ୍ ଅଛି, ଆଦିବାସୀ ଷ୍ଟାଫ୍ ଅଛନ୍ତି, ମୁଁ ତାଙ୍କୁ ପଠେଇବି ନା, ଆପଣଙ୍କ ଭାଷାରେ ସେମାନେ ବୁଝେଇ ପାରିବେ, ଆମକୁ ଆସିକି କହିପାରିବେ। ମୁଁ କହିଲି, ଆପଣ ଯେଟା ସୁବିଧା ହେବ ଆପଣ କରନ୍ତୁ, ଆପଣ ଗଲେ ଆମ କିଛି ଅସୁବିଧା ନାହିଁ। କହିଲି କି ଆପେ ଅସୁବିଧା କି ନଡ଼େ ନା? ନା ସାର୍, ଆମର କିଛି ଅସୁବିଧା ନାହିଁ, ଆହୁରି ସେଟା ଆମର ଆପଣମାନେ ସାକ୍ଷୀ ରହିଲେ ଆପଣ। ᱱᱚᱜᱼᱚ ᱜᱮ ᱚᱱᱮ ᱩᱰᱤ ᱵᱚᱨᱟ ᱵᱚ ᱞᱟᱹᱭᱟ ᱡᱮ ᱛᱮᱦᱮᱧ ᱱᱩᱠᱩ, ᱩᱱᱠᱩ ᱚᱠᱚᱭ ᱱᱟᱦᱟᱜ ᱠᱚ ᱪᱟᱹᱠᱨᱤ ᱦᱚᱲ ᱫᱚ ᱱᱟᱦᱟᱜ ᱚᱠᱚᱭ ᱪᱤᱞᱤ ᱥᱚᱨᱮᱱ? ᱯᱚᱧᱪᱟᱱᱚᱱ ᱥᱚᱨᱮᱱ᱾ ᱛᱮᱦᱮᱧ ᱚᱱᱠᱟᱱ ᱢᱤᱫᱴᱟᱝ ᱡᱟᱹᱛᱤ ᱠᱚᱲᱚᱝᱠᱚ ᱨᱮ ᱞᱟᱜᱟᱣ ᱵᱚᱱᱟ, ᱫᱟᱜᱚᱭ ᱞᱟᱜᱟᱣ ᱵᱚᱱᱟ, ᱡᱟᱦᱟᱸ ᱠᱤ ᱫᱤᱠᱩ ᱥᱟᱞᱟᱜ ᱟᱵᱚ ᱵᱚ ᱯᱷᱟᱭᱤᱴᱚᱜᱼᱟ᱾ ᱛᱮᱦᱮᱧ ᱵᱟᱝ ᱦᱩᱭᱩᱜᱼᱟ, ᱜᱟᱯᱟ ᱦᱩᱭᱩᱜᱼᱟ᱾ ᱱᱤᱦᱟᱹᱛᱤ᱾ ᱦᱮᱞᱟ᱾ ᱡᱚᱲᱚ ᱡᱚᱲᱚ ᱧᱮᱞᱚᱜ ᱠᱟᱱᱟ ᱱᱚᱰᱮ᱾ ᱡᱚᱲᱚ ᱡᱚᱲᱚ ᱧᱮᱞᱚᱜ ᱠᱟᱱᱟ᱾ ᱱᱚᱰᱮ ᱱᱤᱛᱚᱜ ᱫᱚ ᱨᱟᱢ ᱢᱚᱱᱫᱤᱨ, ᱵᱟᱵᱨᱤ ᱢᱚᱥᱡᱤᱫ, ᱛᱮᱦᱮᱧ ᱫᱚ ᱡᱟᱦᱮᱨ ᱜᱟᱲ ᱟᱨ ᱢᱚᱱᱫᱤᱨ᱾ ᱱᱚᱰᱮ ᱪᱷᱟᱹᱛᱤᱠ ᱠᱚ ᱦᱤᱡᱩᱜᱼᱟ᱾ ᱦᱤᱡᱩᱜᱼᱟ ᱠᱚ᱾ ᱪᱷᱟᱹᱛᱤᱠ ᱴᱷᱮᱱ ᱟᱹᱠᱷᱨᱤᱧ ᱵᱚᱱᱟ, ᱜᱩᱞᱟᱹᱢ ᱮ ᱥᱟᱡᱟᱣ ᱵᱚᱱᱟ᱾ ᱪᱷᱟᱹᱛᱤᱠ ᱴᱷᱮᱱ ᱠᱚ ᱦᱤᱡᱩᱜᱼᱟ᱾ ᱠᱤ ᱱᱤᱛᱚᱜ ᱢᱟᱠᱚ ᱡᱮᱦᱮᱛᱩ ᱟᱠᱚ ᱠᱚ ᱢᱮᱱᱟ ᱠᱚ ᱦᱤᱱᱫᱩ ᱨᱟᱥᱴᱨᱚ ᱟᱹᱰᱤ ᱢᱟᱨᱟᱝ ᱡᱤᱱᱤᱥ, ᱚᱱᱟ ᱫᱚ ᱱᱚᱣᱟ ᱠᱚ ᱢᱤᱴᱤᱝ ᱫᱚ ᱱᱚᱣᱟ ᱠᱚᱨᱮ ᱴᱷᱟᱶ ᱫᱚ ᱢᱤᱫᱴᱟᱝ ᱯᱷᱟᱸᱠᱟ ᱡᱟᱭᱜᱟ ᱨᱮ ᱫᱚᱦᱚ ᱠᱟᱜ, ᱟᱹᱰᱤ ᱜᱟᱱ ᱠᱟᱛᱷᱟ ᱵᱟᱝ ᱞᱟᱹᱭ ᱵᱟᱲᱟ᱾ ᱚᱱᱟ ᱠᱷᱟᱹᱛᱤᱨ ᱛᱤᱧ ᱢᱮᱛᱟᱭ ᱠᱟᱱᱟ, ᱥᱟᱨ, ରାମ ମନ୍ଦିର ସାର୍ ଏ ଭଲ ପ୍ରତିଷ୍ଠାତା ହବ, ସାର୍, ସମସ୍ତେ ସାର୍ ଉଜ୍ଜଳ ହେବେ, କିନ୍ତୁ ଆମ ଧର୍ମ ଲୋକ କେଇଠି ଯିବେ, କ'ଣ କରିବେ? କିନ୍ତୁ ଏମିତି ମୁସଲିମ ସମାଜ ଯେମିତି ଅଛି, ହିନ୍ଦୁ ସମାଜ ଅଛି, ଆମ ସମାଜ ବି ଅଛି, କିନ୍ତୁ ଆମକୁ ଆମର ସମାଜ ନିଆରା ସମାଜ ସାର୍। ତେଣୁ ଏଇଭଳିଆର ଆମକୁ ସେଠି ରଞ୍ଜିତ କରନ୍ତୁ ନାହିଁ। ଆପଣ ସେ ଯାହା କରିଛନ୍ତି, ଅତୀତର ସାର୍ ସେଇଟାକୁ ଇସ୍ୟୁ ହେଇକି ବହୁତ ବଡ଼ ଇସ୍ୟୁ ହେଇଯିବ, ସେଇଟା ରକ୍ତ ରଞ୍ଜିତ ହେଇଯିବ ସେଠି। ତେଣୁ ସେଟାକୁ ସ୍ଥଗିତ କରାଯାଉ। ᱵᱟᱞᱟ ᱦᱮᱡ ᱠᱚᱜᱼᱟ ᱛᱮᱦᱮᱧ ᱦᱚᱸ᱾ ᱩᱱᱤ ᱦᱮᱡ ᱠᱚᱜᱼᱟ, ᱠᱤᱱᱛᱩ ᱡᱮᱦᱮᱛᱩ ᱩᱱᱠᱩ ᱵᱟᱠᱚ ᱦᱮᱡ ᱞᱮᱱᱟ, ᱟᱡ ᱮ ᱞᱟᱹᱭ ᱟᱹᱫᱤᱧᱟ ᱩᱱᱠᱩ, ᱟᱯᱮ ᱚᱠᱟ ᱯᱮ ᱨᱟᱭᱟ, ᱚᱱᱟ ᱨᱟᱭ ᱜᱮ ᱤᱧ ᱚᱞ ᱠᱟᱛᱮ ᱤᱢᱟᱹᱧ ᱯᱮ, ᱤᱧ ᱟᱭᱤᱱᱚᱛᱚ ᱟᱠᱚ ᱪᱮᱛᱟᱱ ᱨᱮ ᱠᱟᱨᱡᱚᱱᱩᱥᱴᱷᱟᱱ ᱜᱨᱚᱦᱚᱬᱟ᱾ ᱱᱚᱣᱟ ᱱᱚᱜᱼᱚᱭ ᱱᱤᱛ ᱞᱮ 12ᱴᱟ ᱥᱮᱫ ᱤᱧ ᱨᱚᱯᱚᱲ ᱮᱱᱟ, ᱟᱨ ᱦᱚᱞᱟ ᱦᱚᱸᱭ ᱞᱟᱹᱭ ᱟᱠᱟᱫ, ᱢᱟᱱᱮ ᱦᱚᱞᱟ ᱧᱮᱯᱮᱞ ᱞᱮᱱᱟ᱾ ᱟᱨ ᱢᱤᱫᱴᱮᱱ ᱯᱞᱟᱥ ᱯᱚᱭᱮᱱᱴᱚᱜ ᱛᱟᱵᱚᱱᱟ, ᱵᱩᱫᱷᱤᱨᱟᱢ ᱵᱟᱹᱵᱩ, ᱟᱵᱚ ᱱᱤᱛᱚᱜ ᱡᱩᱫᱤ ᱥᱟᱨ ᱟᱞᱮᱨᱮᱱ ᱥᱚᱢᱟᱡᱽ ᱨᱮᱱ ᱦᱚᱲ ᱠᱟᱱᱟ ᱠᱚ, ᱚᱱᱟᱛᱮ ᱟᱨ ᱢᱤᱫᱴᱟᱝ ᱢᱟᱱᱚᱵᱤᱠᱚᱛᱟ᱾ ᱚᱱᱟ ᱢᱟᱱᱚᱵᱤᱠᱚᱛᱟ᱾ ᱚᱱᱟᱛᱮ ᱟᱹᱞᱤᱧ ᱢᱤᱫᱴᱟᱝ ᱱᱤᱛᱚᱜ ᱠᱩᱠᱞᱤ ᱞᱤᱧ ᱫᱚᱦᱚᱭᱮᱫᱼᱟ᱾ ᱟᱵᱚ ᱢᱟ ᱟᱹᱰᱤ ᱜᱟᱱ ᱠᱟᱛᱷᱟ ᱦᱚᱸ ᱢᱮᱱ ᱠᱟᱱᱟ, ᱡᱚᱛᱚ ᱜᱮ ᱥᱚᱢᱟᱡᱽ ᱪᱟᱪᱞᱟᱣ ᱨᱮᱫᱚ ᱢᱮᱱᱟᱜ ᱠᱚ ᱛᱟᱵᱚᱱᱟ ᱟᱵᱚ ᱚᱠᱚᱭ ᱴᱚᱞᱟ ᱨᱮᱱ ᱢᱟᱹᱡᱷᱤ ᱠᱚᱜᱮ᱾ ᱢᱟᱹᱡᱷᱤ ᱠᱚ᱾ ᱩᱱᱠᱩ ᱜᱮᱛᱚ ᱢᱮᱱ ᱦᱚᱲ ᱛᱟᱵᱚᱱ᱾ ᱟᱵᱚ ᱫᱚ ᱥᱚᱝᱜᱚᱴᱷᱚᱱ ᱠᱷᱚᱱ ᱵᱚ ᱦᱮᱡ ᱟᱠᱟᱱᱟ ᱠᱤ ᱡᱟᱦᱟᱸ ᱜᱮ ᱰᱤᱥᱴᱨᱤᱠᱴ ᱠᱚᱨᱮ ᱠᱷᱚᱱ ᱵᱚ ᱤᱭᱟᱹ ᱛᱤᱸᱜᱩ ᱟᱠᱟᱱᱟ᱾ ᱥᱚᱢᱟᱡᱽ ᱪᱟᱪᱞᱟᱣ ᱨᱮᱫᱚ ᱱᱤᱛᱚᱜ ᱚᱠᱚᱭ ᱢᱮᱱᱟᱜ ᱠᱚ ᱛᱟᱵᱚᱱᱟ? ᱴᱚᱞᱟ ᱨᱮᱱ ᱢᱟᱹᱡᱷᱤ, ᱱᱟᱭᱠᱮ, ᱱᱩᱜᱼᱩ ᱱᱩᱠᱩ᱾ ᱱᱩᱠᱩ ᱟᱵᱚ ᱯᱟᱦᱴᱟ ᱠᱷᱚᱱ ᱟᱠᱚ ᱴᱷᱮᱱ ᱠᱩᱠᱞᱤ ᱵᱚ ᱫᱚᱦᱚᱭᱟ᱾ ᱪᱮᱫ ᱠᱩᱠᱞᱤ ᱵᱚ ᱫᱚᱦᱚᱭᱟ? ᱟᱯᱮ ᱫᱚ ᱡᱟᱦᱮᱨ ᱨᱮ ᱵᱚᱸᱜᱟᱜ ᱥᱟᱱᱟᱭᱮᱫ ᱵᱚᱱᱟ ᱥᱮ ᱢᱚᱱᱫᱤᱨ ᱨᱮᱵᱚ ᱵᱚᱸᱜᱟᱜ? ᱢᱟ ᱢᱮᱱ ᱛᱟᱵᱚᱱ ᱯᱮ, ᱤᱧ ᱫᱚ ᱚᱸᱰᱮᱧ ᱠᱩᱞᱤ ᱯᱮ ᱛᱟᱵᱚᱱᱟ᱾ ᱡᱟᱦᱮᱨ ᱨᱮ ᱡᱩᱫᱤ ᱵᱚ ᱵᱚᱸᱜᱟᱜ ᱠᱷᱟᱱ, ᱯᱟᱹᱦᱤᱞ ᱠᱷᱚᱱ ᱜᱮᱵᱚ ᱵᱚᱸᱜᱟ ᱟᱠᱟᱱᱟ᱾ ᱛᱮᱦᱮᱧ ᱡᱩᱫᱤ ᱱᱚᱝᱠᱟᱱ ᱦᱚᱲ ᱢᱤᱢᱤᱫᱴᱟᱝ ᱦᱚᱲ ᱠᱚ ᱟᱹᱭᱩᱨ ᱤᱫᱤᱭᱮᱫ ᱵᱚᱱᱟ ᱟᱵᱚ, ᱚᱠᱟ ᱛᱮᱠᱚ ᱟᱹᱭᱩᱨ ᱤᱫᱤᱭᱮᱫ ᱵᱚᱱᱟ? ᱞᱟᱹᱭ ᱛᱟᱵᱚᱱ ᱯᱮ᱾ ᱢᱚᱱᱫᱤᱨ ᱛᱮ᱾ ᱜᱩᱡᱩᱜ ᱨᱮᱱᱟᱜ ᱦᱚᱨ ᱛᱮ᱾ ᱜᱩᱡᱩᱜ ᱨᱮᱱᱟᱜ ᱦᱚᱨ, ᱢᱚᱱᱫᱤᱨ ᱫᱚ ᱵᱟᱝ ᱠᱟᱱᱟ, ᱚᱱᱟ ᱫᱚ ᱜᱩᱡᱩᱜ ᱨᱮᱱᱟᱜ ᱦᱚᱨ ᱠᱟᱱᱟ᱾ ᱱᱤᱱᱟᱹᱝ ᱵᱚ ᱩᱭᱦᱟᱹᱨᱚᱜ ᱢᱟ᱾ ᱚᱱᱟᱛᱮ ᱡᱩᱫᱤ ᱟᱵᱚ, ᱩᱱᱠᱩ ᱠᱚ ᱞᱟᱹᱭᱮᱜᱼᱟ, ᱟᱞᱮ ᱫᱚ ᱵᱚᱸᱜᱟᱜ ᱟᱞᱮ ᱚᱠᱟᱨᱮ? ᱡᱟᱦᱮᱨ ᱨᱮ᱾ ᱡᱩᱫᱤ ᱡᱟᱦᱮᱨ ᱨᱮᱠᱚ ᱵᱚᱸᱜᱟᱜᱼᱟ, ᱛᱟᱦᱚᱞᱮ ᱠᱷᱟᱱ ᱟᱵᱚᱨᱮᱱ ᱦᱚᱲ ᱠᱟᱱᱟ ᱠᱚ᱾ ᱡᱩᱫᱤ ᱢᱚᱱᱫᱤᱨ ᱨᱮᱠᱚ ᱵᱚᱸᱜᱟᱜᱼᱟ, ᱟᱯᱮ ᱛᱮᱦᱮᱧ ᱡᱩᱫᱤ ᱚᱠᱚᱭ ᱠᱚ ᱞᱟᱹᱭᱟ, ᱟᱞᱮ ᱪᱟᱹᱠᱨᱤ ᱟᱠᱟᱫ ᱞᱮ, ᱟᱞᱮ ᱫᱚ ᱱᱚᱣᱟ ᱥᱟᱨᱴᱤᱯᱷᱤᱠᱮᱴ ᱛᱮᱫᱚ ᱵᱟᱞᱮ ᱪᱟᱹᱠᱨᱤ ᱟᱠᱟᱫᱼᱟ, ᱪᱮᱫ ᱠᱚ ᱞᱟᱹᱭᱟ? ᱦᱤᱱᱫᱩ ᱛᱮᱠᱚ ᱪᱟᱹᱠᱨᱤ ᱟᱠᱟᱫᱼᱟ᱾ ᱭᱟ, ᱟᱢ IAS ᱩᱭᱮᱥ ᱡᱟᱦᱟᱱᱟᱜ ᱜᱮ ᱯᱟᱲᱦᱟᱣ ᱠᱚᱜ ᱢᱮᱥᱮ, ᱟᱢᱟᱜ ᱫᱚ ᱢᱤᱫᱴᱤᱡ ST certificate ᱥᱚᱢᱟᱡᱽ ᱠᱷᱚᱱ ᱢᱤᱫᱴᱤᱡ ᱢᱟᱹᱡᱷᱤ ᱦᱟᱲᱟᱢᱮ ᱮᱢᱟᱢ ᱠᱟᱱᱟ᱾ ᱥᱚᱢᱟᱡᱽ ᱨᱮᱢ ᱵᱚᱸᱜᱟ ᱵᱩᱨᱩᱜ ᱠᱟᱱᱟ, ᱫᱚ ᱢᱟᱹᱡᱷᱤ ᱦᱟᱲᱟᱢᱟᱜ ᱥᱟᱨᱴᱤᱯᱷᱤᱠᱮᱴ ᱠᱟᱱᱟ᱾ ᱱᱤᱱᱟᱹᱝ ᱩᱭᱦᱟᱹᱨ ᱢᱟᱠᱚ᱾ ᱩᱱᱠᱩ ᱡᱩᱫᱤ ᱱᱚᱣᱟ ᱠᱷᱚᱱ ᱡᱩᱫᱤ ᱟᱠᱚ ᱠᱚ ᱤᱭᱟᱹ ᱜᱟᱯᱟ ᱪᱮᱫ ᱞᱮᱠᱟ ST certificate ᱠᱚ ᱩᱰᱩᱠᱮᱜᱼᱟ, ᱛᱚᱦᱥᱤᱞᱫᱟᱨ ᱯᱨᱚᱛᱮᱠ ᱵᱚᱱ, ᱟᱵᱚ ᱵᱚᱱ ᱱᱳᱴᱤᱥ ᱟᱠᱚᱣᱟ ᱟᱵᱚ ᱱᱚᱣᱟ ᱤᱭᱟᱹ ᱠᱷᱚᱱ᱾ ᱯᱨᱚᱛᱮᱠ ᱛᱚᱦᱥᱤᱞᱫᱟᱨ ᱵᱚ ᱚᱞ ᱠᱟᱛᱮ ᱵᱚ ᱮᱢᱟ, ᱚᱸᱰᱮ ᱵᱚ ᱮᱢᱟ ᱡᱮ ᱱᱩᱠᱩ ᱦᱚᱲ ᱡᱩᱫᱤ ᱯᱨᱚᱠᱨᱤᱛ ᱨᱮ ST ᱞᱟᱹᱜᱤᱫ ᱪᱮᱫ ᱞᱮᱠᱟ ᱥᱟᱨᱴᱤᱯᱷᱤᱠᱮᱴ ᱮᱢᱟᱜ ᱠᱚᱣᱟᱢ, ᱚᱱᱟ ᱟᱠᱚ ᱵᱚ ᱯᱟᱸᱡᱟᱭᱟ᱾ ᱢᱟᱲᱟᱝ ᱵᱚ ᱯᱟᱸᱡᱟᱭᱟ ᱟᱵᱚ᱾ ᱢᱟᱹᱡᱷᱤ ᱦᱟᱲᱟᱢ ᱱᱩᱭ ᱡᱚᱛᱚ ᱠᱚᱨᱮ ᱠᱚ ᱜᱩᱡᱩᱜ ᱜᱩᱨᱩ ᱡᱩᱫᱤ ᱢᱟᱹᱡᱷᱤ ᱦᱟᱲᱟᱢ ᱠᱚᱨᱟᱣᱮᱜᱼᱟ, ᱟᱢ ᱥᱟᱨᱴᱤᱯᱷᱤᱠᱮᱴ ᱪᱮᱫ ᱞᱮᱠᱟᱨᱮᱢ ᱮᱢᱟ ᱫᱮᱭᱟ? ᱟᱵᱚ ᱚᱠᱟ ᱱᱤᱭᱚᱢ ᱟᱵᱚ ᱦᱚᱸᱵᱚ ᱯᱟᱸᱡᱟᱭᱟ᱾ ᱥᱟᱹᱨᱤ ᱥᱮ ᱵᱟᱝᱟ? ᱢᱟᱹᱡᱷᱤ ᱵᱟᱵᱟ ᱠᱚ ᱟᱯᱮ ᱜᱮ ᱞᱟᱹᱭ ᱛᱟᱵᱚᱱ ᱯᱮ, ᱥᱟᱹᱨᱤ ᱥᱮ ᱵᱟᱝᱟ ᱱᱚᱣᱟ? ᱟᱵᱚᱣᱟᱜ ᱥᱚᱢᱟᱱ ᱠᱟᱱᱟ᱾ ᱵᱷᱮᱨᱤᱯᱷᱤᱠᱮᱥᱚᱱ ᱫᱚ ᱵᱷᱮᱨᱤᱯᱷᱤᱠᱮᱥᱚᱱ ᱦᱚᱪᱚ ᱦᱩᱭᱩᱜᱼᱟ᱾ ᱢᱟᱹᱡᱷᱤ ᱵᱟᱵᱟ ᱡᱩᱫᱤ ᱜᱤᱫᱽᱨᱟᱹ ᱡᱚᱱᱢᱚ ᱠᱷᱚᱱ ᱜᱩᱡᱩᱜ ᱫᱷᱟᱹᱵᱤᱡ ᱟᱡ ᱩᱱᱤ ᱜᱮ ᱡᱷᱚᱛᱚᱭ ᱠᱚᱨᱟᱣᱮᱜᱼᱟ᱾ ᱛᱮᱦᱮᱧ ᱟᱢ ᱢᱤᱫᱴᱤᱡ ᱛᱚᱦᱥᱤᱞᱫᱟᱨ ᱴᱷᱮᱱ ᱪᱮᱫ ᱥᱟᱨᱴᱤᱯᱷᱤᱠᱮᱴ ᱟᱹᱜᱩ ᱠᱟᱛᱮᱢ ᱫᱮᱠᱷᱟᱭᱟ? ᱱᱤᱛᱚᱜ ᱧᱮᱞ ᱵᱤᱱ, ᱯᱷᱚᱨᱡᱚᱨᱤ ᱳᱭᱮᱥᱴ ᱵᱮᱝᱜᱚᱞ ᱨᱮ ᱚᱠᱟ ᱠᱚ ᱢᱮᱛᱟᱜ ᱠᱟᱱᱟ ᱯᱷᱚᱨᱡᱚᱨᱤ ᱥᱟᱨᱴᱤᱯᱷᱤᱠᱮᱴ, ᱚᱸᱰᱮ ᱦᱚᱸ ᱜᱚᱴᱟ ᱜᱩᱞᱟᱹ ᱟᱹᱪᱩᱨᱚᱜ ᱠᱟᱱᱟ᱾ ᱟᱵᱚ ᱳᱰᱤᱥᱟ ᱨᱮᱦᱚᱸ ᱜᱩᱞᱟᱹ ᱟᱹᱪᱩᱨᱚᱜ ᱠᱟᱱᱟ᱾ ᱟᱵᱚ ᱢᱟᱹᱡᱷᱤ ᱵᱟᱵᱟ ᱠᱚ ᱵᱟᱠᱚ ᱥᱚᱪᱮᱛᱚᱱ ᱟᱠᱟᱫ ᱠᱚᱣᱟ ᱱᱩᱱᱟᱹᱜ, ᱟᱵᱚ ᱢᱟᱹᱡᱷᱤ ᱵᱟᱵᱟ ᱛᱟᱠᱚ ᱵᱟᱠᱚ ᱤᱭᱟᱹ ᱠᱟᱱ ᱠᱷᱟᱹᱛᱤᱨ ᱛᱮ ᱛᱮᱦᱮᱧ ᱠᱷᱚᱱ ᱫᱚ ᱱᱚᱜᱼᱚᱭ ᱟᱨ ᱱᱚᱣᱟ ᱠᱟᱹᱢᱤ ᱦᱚᱨᱟ ᱟᱨᱟᱢᱵᱷᱚᱜᱼᱟ, ᱟᱨᱟᱢᱵᱷᱚᱜᱼᱟ ᱛᱚ? ᱵᱟᱥ, ᱤᱱᱟᱹᱜᱮ ᱢᱮᱱ ᱠᱟᱛᱮ ᱟᱹᱞᱤᱧ ᱫᱚᱞᱤᱧ ᱱᱚᱣᱟ ᱟᱵᱚ ᱜᱟᱞᱢᱟᱨᱟᱣ ᱨᱮ ᱦᱮᱡ ᱥᱮᱴᱮᱨ ᱟᱠᱟᱱ ᱠᱚ, ᱟᱵᱚ ᱧᱩᱛᱩᱢᱟᱱ ᱦᱚᱲ ᱢᱟᱱ ᱯᱟᱹᱱᱩᱨᱟᱢ ᱜᱚᱢᱠᱮ ᱟᱨ ᱠᱟᱹᱞᱩᱨᱟᱢ ᱜᱚᱢᱠᱮ ᱟᱨ ᱛᱮᱦᱮᱧ ᱱᱚᱣᱟ ᱵᱤᱪᱟᱹᱨ ᱥᱟᱯᱲᱟᱣ ᱥᱮᱫ ᱜᱚᱢᱠᱮ ᱢᱟᱱ ᱵᱩᱫᱷᱤᱨᱟᱢ ᱢᱟᱹᱡᱷᱤ ᱵᱟᱵᱟ ᱜᱚᱢᱠᱮ ᱟᱨ ᱡᱮᱛᱮ ᱜᱮ ᱦᱮᱡ ᱟᱠᱟᱱ ᱠᱚ ᱢᱟᱹᱡᱷᱤ ᱵᱟᱵᱟ ᱠᱚ, ᱯᱟᱨᱜᱟᱱᱟ ᱠᱚ ᱟᱨ ᱛᱟᱭᱱᱚᱢ ᱥᱮᱫ ᱨᱮ ᱟᱭᱳ ᱠᱚᱦᱚᱸ ᱠᱚ ᱫᱩᱲᱩᱵ ᱟᱠᱟᱱᱟ ᱠᱚ᱾ ᱥᱮᱬᱟ ᱠᱚᱫᱚ ᱤᱧᱟᱹᱜ ᱢᱟᱱᱚᱛ ᱜᱚᱰ ᱟᱨ ᱠᱟᱹᱴᱤᱡ ᱠᱚᱫᱚ ᱥᱟᱨᱦᱟᱣ᱾ ᱟᱹᱞᱤᱧ ᱜᱮ ᱨᱟᱡᱽᱠᱤᱥᱳᱨ ᱴᱩᱰᱩ, ITR defence ᱨᱮᱞᱤᱧ ᱪᱟᱹᱠᱨᱤ ᱞᱮᱫ ᱛᱟᱦᱮᱸᱫ, ᱢᱮᱱᱠᱷᱟᱱ ᱤᱧ ᱨᱤᱴᱟᱭᱟᱨᱰ ᱮᱱᱟ ᱡᱩᱱ ᱢᱟᱥ ᱨᱮ᱾ ᱢᱮᱱᱠᱷᱟᱱ ᱤᱱᱟᱹ ᱯᱚᱨᱮ ᱤᱧ ᱦᱟᱸᱜ ᱢᱤᱫᱴᱮᱱ ᱡᱤᱱᱤᱥ ᱤᱧ ᱟᱸᱡᱚᱢ ᱠᱮᱜᱼᱟ, ᱡᱮ ᱚᱠᱟ ᱵᱩᱫᱷᱤᱨᱟᱢ ᱵᱟᱹᱵᱩ ᱛᱤᱠᱤᱱ ᱠᱤᱱ ᱢᱮᱱ ᱠᱮᱜᱼᱟ ᱡᱮ ᱪᱟᱹᱠᱨᱤᱭᱟᱹ ᱵᱟᱞᱟ ᱢᱤᱫᱴᱟᱝ ᱤᱭᱩᱱᱤᱭᱚᱱ ᱠᱚ ᱵᱮᱱᱟᱣ ᱟᱠᱟᱫ ᱠᱤ ᱮᱥᱳᱥᱤᱭᱮᱥᱚᱱ ᱠᱚ ᱵᱮᱱᱟᱣ ᱟᱠᱟᱫ᱾ ᱢᱮᱱᱠᱷᱟᱱ ᱱᱚᱰᱮ ᱠᱟᱛᱷᱟ ᱨᱟᱠᱟᱵ ᱠᱟᱱᱟ, ᱟᱯᱮ ᱛᱮᱦᱮᱧ ᱯᱮ ᱚᱞ ᱯᱟᱲᱦᱟᱣ ᱛᱮ ᱤᱭᱩᱱᱤᱭᱚᱱ ᱯᱮ ᱵᱮᱱᱟᱣ ᱠᱮᱜᱼᱟ, ᱚᱠᱚᱭᱟᱜ ᱤᱫᱤ ᱠᱟᱛᱮ ᱯᱮ ᱵᱮᱱᱟᱣ ᱠᱟᱜᱼᱟ? ᱚᱠᱚᱭ ᱤᱫᱤ ᱠᱟᱛᱮ ᱟᱯᱮ ᱯᱮ ᱥᱮᱬᱟ ᱟᱠᱟᱫᱟ? ᱡᱟᱱᱟᱢ ᱟᱭᱳᱣᱟᱜ ᱥᱟᱱᱛᱟᱲ ᱥᱟᱨᱴᱤᱯᱷᱤᱠᱮᱴ ᱤᱫᱤ ᱠᱟᱛᱮ ᱟᱯᱮ ᱯᱮ ᱥᱮᱬᱟ ᱟᱠᱟᱫᱟ, ᱛᱮᱦᱮᱧ ᱯᱮ ᱪᱟᱹᱠᱨᱤ ᱟᱠᱟᱫᱟ᱾ ᱟᱨ ᱪᱟᱹᱠᱨᱤ ᱠᱟᱛᱮ ᱪᱮᱫ ᱯᱮ ᱢᱮᱱᱮᱜᱼᱟ? ᱡᱮ ᱱᱩᱠᱩ ᱥᱟᱱᱛᱟᱲ ᱫᱚ ᱪᱮᱫ ᱦᱚᱸ ᱵᱟᱠᱚ ᱵᱟᱲᱟᱭᱟ, ᱦᱮᱸ, ᱱᱩᱠᱩ ᱫᱚ ᱜᱩᱱᱰᱟ ᱠᱟᱱᱟ ᱠᱚ᱾ ᱵᱟᱵᱟ, ᱟᱞᱮ ᱦᱚᱸᱞᱮ ᱪᱟᱹᱠᱨᱤ ᱟᱠᱟᱫ ᱜᱮᱭᱟ, ᱟᱞᱮ ᱦᱚᱸᱞᱮ ᱨᱤᱴᱟᱭᱟᱨᱰ ᱟᱠᱟᱱ ᱜᱮᱭᱟ᱾ ᱢᱤᱫ ᱫᱤᱱ ᱠᱟᱛᱮ ᱟᱞᱮ ᱵᱟᱞᱮ ᱢᱮᱱ ᱟᱠᱟᱫ ᱡᱮ ᱟᱞᱮ ᱫᱚᱞᱮ ᱢᱚᱱᱫᱤᱨ ᱞᱮ ᱪᱟᱞᱟᱜᱼᱟ ᱠᱤ ᱢᱚᱱᱫᱤᱨ ᱨᱮᱞᱮ ᱵᱚᱸᱜᱟᱭᱟ ᱢᱮᱱᱛᱮ᱾ ᱢᱮᱱᱠᱷᱟᱱ ᱛᱮᱦᱮᱧ ᱟᱯᱮ ᱪᱮᱫ ᱞᱮᱠᱟ ᱨᱮᱯᱮ ᱢᱚᱱᱫᱤᱨ ᱠᱮᱜᱼᱟ? ᱡᱚᱢᱟᱢ ᱟᱢᱟᱜ ᱡᱟᱹᱛᱤ ᱯᱟᱹᱨᱤᱥ ᱟᱹᱠᱷᱨᱤᱧ ᱠᱟᱛᱮ, ᱵᱚᱸᱫᱟ ᱠᱟᱛᱮ ᱮᱢ ᱡᱚᱢᱮᱜᱼᱟ, ᱟᱢᱨᱮᱱ ᱜᱤᱫᱽᱨᱟᱹ ᱠᱚᱞᱮᱡᱽ ᱨᱮᱢ ᱯᱟᱲᱦᱟᱣ ᱦᱚᱪᱚᱭᱮᱫ ᱠᱚᱣᱟ᱾ ᱡᱩᱫᱤ ᱟᱢ ᱩᱱᱟᱹᱝ ᱠᱨᱮᱰᱤᱴ ᱮᱢ ᱫᱮᱠᱷᱟᱣᱮᱭᱟ, ᱟᱢᱤᱡ ᱜᱤᱫᱽᱨᱟᱹ ᱛᱤᱦᱤᱧ ᱠᱷᱚᱱ ᱚᱞ ᱦᱚᱪᱚᱭ ᱠᱟᱱᱟ, ᱠᱟᱥᱴ ᱥᱟᱨᱴᱤᱯᱷᱤᱠᱮᱴ ᱪᱮᱫᱟᱜ ᱮᱢ ᱟᱹᱜᱩ? ᱚᱱᱟ ᱜᱮᱛᱚ᱾ ᱡᱩᱫᱤ ᱟᱢᱟᱜ ᱠᱨᱮᱰᱤᱴ ᱢᱮᱱᱟᱜ ᱛᱟᱢᱟ, ᱟᱢ ᱠᱟᱥᱴ ᱥᱟᱨᱴᱤᱯᱷᱤᱠᱮᱴ ᱫᱚᱨᱠᱟᱨ ᱵᱟᱝ, ᱚᱱᱠᱟᱛᱮ ᱟᱢ ᱳᱯᱮᱱ ᱨᱮ ᱡᱮᱨᱚᱠᱚᱢ ᱡᱮᱱᱟᱨᱮᱞ ᱠᱚ ᱯᱟᱲᱦᱟᱣ ᱠᱚ ᱛᱟᱠᱚ, ᱚᱱᱠᱟ ᱜᱮ ᱯᱟᱲᱦᱟᱣ ᱠᱚ ᱛᱟᱢ᱾ ᱤᱧᱤᱧ ᱢᱮᱱᱮᱜᱼᱟ, ᱛᱮᱦᱮᱧ ᱟᱢ ᱪᱟᱹᱠᱨᱤ ᱧᱟᱢ ᱠᱟᱜ, ᱟᱢᱤᱡ ᱜᱤᱫᱽᱨᱟᱹᱢ ᱯᱟᱲᱦᱟᱣ ᱫᱟᱲᱮᱭᱟᱜᱼᱟ, 50,000 ᱞᱚᱠᱷᱮ ᱴᱟᱠᱟ ᱟᱢ ᱫᱚᱨᱢᱟᱢ ᱧᱟᱢᱮᱜᱼᱟ, ᱟᱢ ᱪᱮᱛᱟᱱ ᱨᱮᱢ ᱯᱟᱲᱦᱟᱣ ᱫᱟᱲᱮᱭᱟᱛᱟᱢᱟ᱾ ᱢᱮᱱᱠᱷᱟᱱ ᱛᱮᱦᱮᱧ ᱚᱠᱚᱭ BPL ᱵᱟᱞᱟ ᱢᱮᱱᱟᱜ ᱠᱚᱣᱟ, ᱤᱧ ᱫᱩᱧ ᱢᱮᱱᱟ ᱩᱱᱠᱩ BPL ᱵᱟᱞᱟ ᱟᱵᱚ ᱪᱮᱫ ᱞᱮᱠᱟ ᱨᱮ ᱯᱷᱮᱥᱤᱞᱤᱴᱤ ᱵᱚᱱ ᱧᱟᱢᱟ? ᱱᱩᱠᱩ ᱪᱟᱹᱠᱨᱤ ᱵᱟᱞᱟ ᱵᱟᱵᱚᱱ ᱧᱟᱢ ᱦᱚᱪᱚ ᱠᱚᱣᱟ᱾ ᱟᱢ ᱢᱟᱥᱚ ᱨᱮ 40-50 ᱦᱟᱡᱟᱨ ᱴᱟᱠᱟ ᱫᱚᱨᱢᱟᱢ ᱧᱟᱢᱮᱜᱼᱟ, ᱜᱤᱫᱽᱨᱟᱹᱢ ᱯᱟᱲᱦᱟᱣ ᱫᱟᱲᱮᱭᱟᱜ ᱜᱮᱭᱟ᱾ ᱢᱤᱫᱴᱟᱝ BPL ᱵᱟᱞᱟ ᱚᱠᱚᱭ ᱥᱚᱨᱠᱟᱨ ᱴᱷᱮᱱ ᱠᱷᱚᱱ ᱪᱟᱣᱞᱮ ᱡᱚᱢᱮᱫ, ᱩᱱᱤ ᱜᱤᱫᱽᱨᱟᱹ ᱪᱮᱫ ᱞᱮᱠᱟ ᱨᱮ ᱯᱟᱲᱦᱟᱣ ᱫᱟᱲᱮᱭᱟᱜᱼᱟ? ᱟᱨ ᱛᱮᱦᱮᱧ ᱟᱯᱮ ᱦᱩᱴᱟᱹᱲ ᱠᱮᱭᱟ ᱯᱮ ᱪᱮᱫ? ᱢᱩᱱᱫᱽᱨᱤ ᱯᱮ ᱵᱮᱱᱟᱣ ᱜᱚᱫ ᱠᱮᱭᱟ, ᱚᱠᱟ ᱠᱷᱚᱱ ᱯᱮ ᱢᱩᱱᱫᱽᱨᱤ ᱯᱮ ᱥᱮᱴᱮᱨ ᱠᱮᱭᱟ ᱯᱮ? ᱤᱧᱟᱹᱜ ᱢᱮᱱ ᱫᱚ ᱯᱟᱺᱰᱩᱨᱟᱢ ᱜᱚᱢᱠᱮ ᱚᱠᱟ ᱠᱤᱱ ᱢᱮᱱ ᱠᱮᱜᱼᱟ, ᱡᱮ ᱩᱱᱠᱩ ᱡᱩᱫᱤ ᱟᱯᱮ ᱯᱮ ᱪᱟᱹᱠᱨᱤ ᱠᱟᱜᱼᱟ, ᱥᱟᱱᱛᱟᱲ ᱠᱟᱥᱴ ᱥᱟᱨᱴᱤᱯᱷᱤᱠᱮᱴ ᱤᱫᱤ ᱠᱟᱛᱮ ᱟᱯᱮ ᱨᱮᱱ ᱜᱤᱫᱽᱨᱟᱹ ᱠᱚ ᱯᱷᱮᱥᱤᱞᱤᱴᱤ ᱵᱟᱠᱚ ᱧᱟᱢᱟ, ᱟᱨ ᱟᱯᱮ ᱡᱮ ᱚᱠᱟ ᱯᱷᱮᱥᱤᱞᱤᱴᱤ ᱯᱮ ᱧᱟᱢ ᱞᱮᱫ ᱛᱟᱦᱮᱸᱫ, ᱚᱱᱟ ᱮᱢ ᱨᱩᱣᱟᱹᱲ ᱟᱞᱮ ᱯᱮ ᱟᱨ ᱰᱤᱠᱞᱮᱭᱟᱨ ᱯᱮ ᱡᱮ ᱟᱞᱮ ᱫᱚ ᱟᱹᱫᱤᱵᱟᱹᱥᱤ ᱫᱚᱞᱮ ᱵᱟᱝ ᱠᱟᱱᱟ᱾ ᱟᱨ ᱱᱤᱛᱚᱜ ᱟᱹᱭᱤᱱ ᱠᱟᱹᱱᱩᱱ ᱵᱤᱥᱚᱭ ᱫᱚ ᱟᱹᱰᱤ ᱜᱟᱱ ᱫᱚ ᱵᱟᱹᱧ ᱵᱟᱲᱟᱭᱟ, ᱡᱟᱦᱟᱸ ᱢᱤᱫᱴᱟᱝ ᱡᱤᱱᱤᱥᱤᱧ ᱵᱟᱲᱟᱭ ᱠᱟᱜ, ᱟᱹᱫᱤᱵᱟᱹᱥᱤ ᱚᱠᱚᱭ ᱠᱚ ᱢᱮᱛᱟ ᱠᱚ ᱠᱟᱱᱟ? ᱟᱹᱫᱤᱵᱟᱹᱥᱤ ᱵᱷᱤᱛᱤᱨ ᱨᱮᱜᱮ ᱟᱵᱚ ᱫᱚ ᱥᱟᱱᱛᱟᱲ ᱫᱚ ᱵᱚᱱ ᱦᱤᱡᱩᱜ ᱠᱟᱱᱟ᱾ ᱟᱨᱴᱤᱠᱮᱞ 342 ᱨᱮᱱᱟᱜ 2 ᱨᱮ ᱚᱞ ᱟᱠᱟᱫ, ᱢᱤᱫᱴᱟᱝ ᱦᱚᱲ ST ᱨᱮ ᱟᱹᱫᱤᱵᱟᱹᱥᱤ ᱨᱮ ᱥᱟᱢᱵᱟᱣ ᱫᱟᱲᱮᱭᱟᱜᱼᱟ ᱟᱨ ᱢᱤᱫᱴᱟᱝ ᱦᱚᱲ ᱟᱹᱫᱤᱵᱟᱹᱥᱤ ᱠᱷᱚᱱ ᱦᱚᱸ ᱵᱟᱦᱟᱨ ᱫᱟᱲᱮᱭᱟᱜᱼᱟ᱾ ᱪᱮᱫᱟᱜ ᱵᱟᱦᱨᱮᱭᱟ? ᱛᱤᱱ ᱡᱚᱠᱷᱟ ᱟᱡᱟᱜ ᱯᱚᱨᱚᱢᱯᱚᱨᱟ, ᱟᱡᱟᱜ ᱥᱟᱶᱛᱟ, ᱟᱡᱟᱜ ᱵᱚᱸᱜᱟ ᱵᱩᱨᱩ, ᱟᱡᱟᱜ ᱨᱚᱲ ᱟᱨ ᱟᱹᱨᱤᱪᱟᱹᱞᱤ, ᱟᱡᱟᱜ ᱫᱷᱚᱨᱚᱢᱮ ᱵᱟᱹᱜᱤᱭᱟ, ᱩᱱ ᱡᱚᱠᱷᱟ ᱫᱚ ᱩᱱᱤ ᱥᱟᱱᱛᱟᱲ ᱠᱷᱚᱱᱮ ᱜᱮᱴ ᱟᱣᱩᱴᱚᱜᱼᱟ᱾ ᱦᱮᱸ, ᱥᱚᱫᱮᱥᱮᱨ ᱠᱩᱠᱩᱨ ᱵᱟᱞᱚ, ᱵᱤᱫᱮᱥᱮᱨ ᱴᱷᱟᱠᱩᱨ ᱵᱟᱞᱚ᱾ ᱵᱩᱡᱷᱟᱹᱣ ᱠᱮᱜᱼᱟ? ᱱᱤᱡᱮᱨᱤᱡ ᱚᱲᱟᱜ ᱨᱤᱱᱤᱡ ᱚᱠᱚᱭ ᱵᱚᱸᱜᱟ, ᱩᱱᱤ ᱢᱟᱢ ᱦᱤᱨᱳᱢᱟᱭ ᱠᱟᱱᱟ᱾ ᱱᱤᱡᱮᱨ ᱨᱤᱱᱤᱡ ᱚᱲᱟᱜ ᱨᱤᱱᱤᱡ ᱚᱠᱚᱭ ᱵᱚᱸᱜᱟ, ᱩᱱᱤ ᱢᱟᱢ ᱦᱤᱨᱳᱢᱟᱭ ᱠᱟᱱᱟ, ᱩᱱᱤ ᱵᱟᱹᱜᱤ ᱠᱟᱛᱮ ᱟᱢ ᱥᱟᱞᱟᱜ ᱪᱟᱞᱟᱜ ᱠᱟᱱᱟ᱾ ᱟᱨᱦᱚᱸ ᱢᱤᱫᱴᱟᱝ ᱪᱚᱢᱚᱛᱠᱟᱨ ᱡᱤᱱᱤᱥ ᱯᱮ ᱟᱸᱡᱚᱢ ᱛᱟᱵᱚᱱᱟ, ᱡᱟᱦᱟᱸ ᱨᱮᱜᱮ ᱡᱩᱫᱤ ᱟᱵᱚ ᱵᱚᱸᱜᱟ ᱯᱨᱚᱛᱤ ᱯᱟᱹᱛᱭᱟᱹᱣ ᱢᱮᱱᱟᱜ ᱛᱟᱵᱚᱱᱟ, ᱚᱲᱟᱜ ᱨᱮ ᱡᱟᱦᱟᱱᱟᱜ ᱠᱤᱪᱷᱩ ᱮᱴᱠᱮᱴᱚᱬᱮ ᱦᱩᱭᱱᱟ, ᱥᱩᱱᱩᱢ ᱯᱟᱸᱡᱟ ᱵᱚᱱ ᱪᱟᱞᱟᱜ ᱠᱟᱱᱟ, ᱡᱟᱦᱟᱸᱭ ᱴᱷᱮᱱ ᱜᱮ ᱦᱟᱸᱜ ᱵᱚᱱ ᱪᱟᱞᱟᱜ ᱠᱟᱱᱟ᱾ ᱱᱤᱛᱚᱜ ᱱᱚᱝᱠᱟ ᱱᱩᱠᱩ ᱦᱚᱸᱠᱚ ᱪᱟᱞᱟᱜ ᱠᱟᱱᱟ ᱡᱮ ᱥᱩᱱᱩᱢ ᱯᱟᱸᱡᱟᱢ ᱪᱟᱞᱟᱣ ᱞᱮᱱᱠᱷᱟᱱ, "ᱵᱟᱹᱵᱩ, ᱟᱢᱟᱜ ᱦᱟᱱᱠᱟ ᱚᱥᱩᱵᱤᱫᱷᱟ ᱦᱩᱭ ᱠᱟᱱᱟ, ᱱᱚᱝᱠᱟ ᱚᱥᱩᱵᱤᱫᱷᱟ ᱦᱩᱭ ᱠᱟᱱᱟ, ᱱᱤᱱ ᱵᱟᱨ ᱦᱤᱞᱳᱜ ᱦᱤᱡᱩᱜ ᱢᱮ, ᱱᱚᱣᱟ ᱠᱚ ᱱᱚᱣᱟ ᱵᱚᱸᱜᱟ ᱠᱟᱛᱮ ᱦᱤᱡᱩᱜ ᱢᱮ", ᱩᱱᱤ ᱫᱚ ᱟᱡ ᱴᱷᱮᱱᱮ ᱵᱷᱚᱠᱛᱚ ᱦᱚᱪᱚ ᱢᱮᱭᱟᱭ᱾ ᱱᱚᱣᱟ ᱱᱤᱛᱤ ᱱᱤᱛᱚᱜ ᱪᱟᱹᱞᱩ ᱠᱟᱱᱟ᱾ ᱟᱪᱪᱷᱟ, ᱟᱨᱦᱚᱸ ᱛᱤᱱᱟᱹᱜ ᱪᱚ ᱢᱮᱱᱟᱜ ᱠᱚᱣᱟ ᱨᱟᱹᱰᱩᱣᱟᱹ ᱵᱟᱵᱟ, ᱥᱤᱫᱷᱟᱹᱧ ᱞᱟᱹᱭᱟ, ᱩᱱᱠᱩ ᱫᱚ ᱛᱤᱱᱟᱹᱜ ᱟᱵᱚ ᱠᱩᱲᱤ ᱦᱚᱯᱚᱱ ᱚᱠᱚᱭ ᱡᱩᱫᱤ, ᱦᱮᱸ, ᱨᱩᱢ ᱮᱱᱟ, ᱛᱟᱦᱞᱮ ᱩᱱᱤ ᱴᱷᱮᱱ ᱫᱚ ᱵᱚᱸᱜᱟᱭ ᱥᱮᱴᱮᱨᱟ᱾ ᱠᱩᱲᱤ ᱦᱚᱯᱚᱱ ᱡᱩᱫᱤ ᱵᱟᱭ ᱨᱩᱢ ᱞᱮᱱᱟ, ᱦᱮᱸ, ᱩᱱᱤ ᱴᱷᱮᱱ ᱵᱚᱸᱜᱟ ᱜᱮ ᱵᱟᱠᱚ ᱦᱤᱡᱩᱜ ᱠᱟᱱᱟ, ᱩᱱᱤ ᱫᱚ ᱵᱟᱭ ᱵᱟᱲᱟᱭᱟ ᱵᱚᱸᱜᱟ ᱠᱚᱫᱚ᱾ ᱱᱚᱜᱼᱚ ᱱᱚᱣᱟ ᱡᱮ ᱠᱩᱲᱤ ᱦᱚᱯᱚᱱ ᱨᱩᱢ, ᱱᱚᱣᱟ ᱯᱨᱚᱛᱤᱵᱟᱫ ᱟᱵᱚᱱ ᱡᱚᱛᱚ᱾ ᱡᱮ ᱛᱮᱜᱮ ᱢᱟᱹᱡᱷᱤ ᱵᱟᱵᱟ ᱢᱮᱱᱟᱜ ᱠᱚ ᱛᱟᱵᱮᱱᱟ, ᱯᱟᱨᱜᱟᱱᱟ ᱵᱟᱵᱟ ᱠᱤ ᱢᱟᱹᱡᱷᱤ ᱵᱟᱵᱟ ᱨᱮᱱ ᱦᱚᱯᱚᱱ ᱠᱚᱠᱚ ᱦᱮᱡ ᱟᱠᱟᱱᱟ, ᱠᱩᱲᱤ ᱦᱚᱯᱚᱱ ᱨᱩᱢ ᱴᱳᱴᱟᱞᱤ ᱵᱚᱱ᱾ ᱟᱭᱳ ᱠᱚ ᱢᱮᱱᱟᱜ ᱠᱚᱣᱟ, ᱟᱫᱚ ᱡᱟᱹᱥᱛᱤ ᱫᱚ ᱵᱟᱹᱧ ᱢᱮᱱᱮᱜᱼᱟ᱾ ᱩᱱᱠᱩ ᱵᱟᱵᱟ ᱠᱚᱦᱚᱸ ᱟᱵᱚ ᱡᱷᱚᱛᱚ ᱵᱚᱱ ᱩᱰᱟᱹᱣ ᱠᱚᱣᱟ᱾ ᱟᱵᱚ ᱫᱚ ᱢᱤᱫᱴᱟᱝ ᱛᱟᱵᱚᱱ ᱞᱚᱠᱠᱷᱚ, ᱟᱞᱮ ᱫᱚ ᱥᱟᱱᱛᱟᱲ ᱠᱟᱱᱟᱞᱮ, ᱟᱞᱮᱭᱟᱜ ᱫᱷᱚᱨᱚᱢ ᱫᱚ ᱥᱟᱨᱱᱟ ᱫᱷᱚᱨᱚᱢ᱾ ᱟᱜᱮ ᱨᱮ ᱟᱞᱮ ᱞᱮ ᱜᱚᱡ ᱞᱮ ᱵᱟᱧᱪᱟᱣ ᱞᱮ, ᱩᱱᱤ ᱥᱟᱨᱱᱟ, ᱟᱞᱮ ᱥᱟᱨᱱᱟ ᱫᱷᱚᱨᱚᱢᱮ ᱵᱟᱧᱪᱟᱣ ᱞᱮᱭᱟ, ᱢᱟᱨᱟᱝ ᱵᱩᱨᱩ, ᱡᱟᱦᱮᱨ ᱮᱨᱟ ᱟᱨ ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ, ᱩᱱᱠᱩ ᱠᱚ ᱵᱟᱧᱪᱟᱣ ᱞᱮᱭᱟ᱾ ᱱᱩᱜᱼᱩ ᱱᱩᱠᱩ ᱵᱟᱵᱟ ᱠᱚ ᱠᱟᱹᱴᱤᱡ ᱪᱩᱞᱩᱝ ᱯᱮ ᱧᱮᱞ ᱴᱷᱤᱠᱟᱹ ᱠᱚ ᱛᱟᱵᱚᱱᱟ᱾ ᱟᱨ ᱛᱮᱦᱮᱧ ᱚᱠᱚᱭ ᱟᱵᱚ ᱯᱟᱹᱱᱰᱩᱨᱟᱢ ᱜᱚᱢᱠᱮ ᱛᱤᱠᱤᱱ, ᱜᱩᱱᱟᱹᱨᱟᱢ ᱜᱚᱢᱠᱮ ᱛᱤᱠᱤᱱ ᱚᱠᱟ ᱠᱤᱱ ᱢᱮᱱ ᱠᱮᱜᱼᱟ, ᱱᱚᱣᱟ ᱫᱚ ᱡᱷᱚᱛᱚ ᱦᱚᱲ ᱜᱮ ᱡᱮᱢᱛᱤ ᱚᱱᱟ ᱦᱚᱨ ᱛᱮᱵᱚᱱ ᱛᱟᱲᱟᱢ ᱢᱟ, ᱚᱱᱟᱜᱮ ᱠᱟᱹᱴᱤᱡ ᱯᱮ ᱨᱤᱠᱟᱹᱭ ᱛᱟᱵᱚᱱᱟ᱾ ᱟᱨ ᱱᱤᱛᱚᱜ ᱛᱮᱦᱮᱧ ᱱᱩᱠᱩ ᱡᱮ ᱚᱠᱚᱭ ᱦᱟᱸᱜ ᱠᱚ ᱫᱤᱠᱩ ᱠᱟᱱ ᱛᱟᱵᱚᱱᱟ, ᱢᱩᱱᱫᱽᱨᱤ, ᱯᱨᱟᱭ ᱢᱮᱠᱥᱤᱢᱟᱢ ᱤᱧ ᱧᱮᱞᱮᱜᱼᱟ, ᱟᱨᱦᱚᱸᱧ ᱮᱦᱚᱵ ᱫᱚᱦᱲᱟ ᱠᱮᱜᱼᱟ, ᱱᱩᱠᱩ ᱪᱟᱹᱠᱨᱤᱭᱟᱹ ᱦᱚᱲ, ᱦᱮᱸ, ᱚᱠᱚᱭ ᱫᱤᱱᱚ ᱨᱮ 300 ᱴᱟᱠᱟ ᱧᱟᱢ ᱦᱚᱲ, ᱩᱱᱤ ᱡᱩᱫᱤ ᱫᱤᱱᱚ ᱨᱮ 1000 ᱴᱟᱠᱟᱭ ᱧᱟᱢ ᱠᱮᱭᱟᱭ, ᱦᱮᱸ, ᱠᱤ 2000 ᱴᱟᱠᱟᱭ ᱧᱟᱢ ᱠᱮᱭᱟ, ᱩᱱᱤ ᱫᱚ ᱪᱮᱫ ᱮ ᱪᱤᱠᱟᱹᱭᱟ? ᱩᱱᱤ ᱫᱤᱠᱩ ᱥᱟᱢᱱᱮ ᱨᱮ ᱫᱮᱠᱷᱟᱣᱟᱭ, ᱦᱮᱸ, ᱡᱩᱫᱤ ᱥᱟᱱᱛᱟᱲ ᱛᱮ ᱨᱚᱲᱟᱭ, ᱞᱟᱡᱟᱣᱟᱭ, ᱦᱮᱸ, ᱯᱨᱮᱥᱴᱤᱡᱽ ᱞᱤᱠ ᱦᱤᱡᱩᱜᱼᱟ᱾ ᱚᱱᱟᱛᱮ ᱩᱱᱠᱩ ᱫᱚ ᱪᱮᱫ ᱠᱚ ᱪᱤᱠᱟᱹᱭᱟ? ᱥᱚᱨᱚᱥᱚᱛᱤ ᱯᱩᱡᱟᱹ ᱚᱠᱚᱭ ᱵᱚᱸᱜᱟᱭᱟ? ᱤᱱᱤ ᱥᱟᱱᱛᱟᱲ ᱦᱚᱲ᱾ ᱦᱮᱸ, ᱦᱮᱸ᱾ ᱫᱩᱨᱜᱟ ᱯᱩᱡᱟᱹ ᱨᱮ ᱚᱠᱚᱭ ᱪᱟᱞᱟᱜ ᱠᱟᱱᱟ? ᱩᱱᱤ ᱥᱟᱱᱛᱟᱲ ᱦᱚᱲ᱾ ᱦᱮᱸ, ᱟᱨ ᱡᱟᱦᱟᱱᱟᱜ ᱯᱩᱡᱟᱹ ᱜᱮ, ᱠᱟᱹᱞᱤ ᱯᱩᱡᱟᱹ, ᱥᱤᱵᱚᱨᱟᱛᱨᱤ, ᱡᱚᱛᱚ ᱡᱟᱦᱮᱨ ᱛᱮ ᱛᱤᱥᱚᱜ ᱩᱱᱠᱩ ᱠᱚ ᱪᱟᱞᱟᱣ ᱠᱟᱱᱟ? ᱵᱟᱠᱚ ᱪᱟᱞᱟᱜᱼᱟ᱾ ᱪᱮᱫᱟᱜ? ᱯᱨᱮᱥᱴᱤᱡᱽ ᱞᱤᱠᱚᱜ ᱛᱟᱠᱚᱣᱟ᱾ ᱦᱮᱸ, ᱚᱠᱚᱭ ᱟᱨ ᱤᱭᱟᱹ ᱨᱮᱫᱚ, ᱤᱭᱟᱹ ᱛᱮ ᱨᱮᱸᱜᱮᱡ ᱛᱮ ᱛᱟᱦᱮᱱᱟ᱾ ᱟᱵᱚ ᱟᱨᱦᱚᱸ ᱢᱤᱫᱴᱟᱝ ᱡᱤᱱᱤᱥ ᱟᱵᱚ ᱡᱚᱛᱚ ᱢᱟᱹᱡᱷᱤ ᱵᱟᱵᱟ ᱠᱚ ᱟᱸᱡᱚᱢ ᱠᱟᱜ ᱛᱟᱵᱚᱱ ᱯᱮ᱾ ᱦᱮᱸ, ᱢᱤᱫᱴᱟᱝ ᱱᱚᱣᱟ ᱫᱚ ᱦᱟᱸᱜ, ᱱᱚᱣᱟ ᱫᱚ ᱴᱚᱯᱤᱠ ᱠᱷᱚᱱ ᱵᱟᱦᱨᱮ ᱪᱟᱞᱟᱣᱮᱱᱟ, ᱡᱮ ᱟᱵᱚ ᱡᱟᱦᱮᱨ ᱨᱮᱵᱚᱱ ᱵᱚᱸᱜᱟᱜᱼᱟ, ᱫᱤᱠᱩᱣᱟᱜ ᱵᱚᱸᱜᱟ ᱴᱷᱮᱱ ᱠᱷᱟᱱ ᱫᱚ ᱩᱯᱟᱹᱥ ᱠᱟᱛᱮ ᱮᱢ ᱪᱟᱞᱟᱜ ᱠᱟᱱᱟ᱾ ᱟᱵᱚ ᱡᱟᱦᱮᱨ ᱨᱮ ᱛᱤᱱ ᱡᱚᱠᱷᱟ ᱵᱚᱱ ᱵᱚᱸᱜᱟᱜ ᱠᱟᱱᱟ, ᱩᱱ ᱡᱚᱠᱷᱟ ᱟᱵᱚ ᱟᱹᱛᱩ ᱢᱚᱬᱮ ᱦᱚᱲ ᱛᱤᱱᱟᱹᱝ ᱩᱯᱟᱹᱥ ᱠᱟᱛᱮ ᱟᱵᱚ ᱡᱟᱦᱮᱨ ᱴᱷᱮᱱ ᱵᱚᱱ ᱪᱟᱞᱟᱜ ᱠᱟᱱᱟ ᱟᱨ ᱛᱤᱱᱟᱹᱝ ᱵᱚᱱ ᱵᱟᱠᱷᱮᱬᱮᱭᱟ᱾ ᱚᱠᱚᱭ ᱩᱯᱟᱹᱥ ᱟᱠᱟᱫ ᱩᱱᱤ ᱱᱟᱭᱠᱮ ᱟᱨ ᱱᱟᱭᱠᱮ ᱮᱨᱟ ᱚᱠᱚᱭ ᱟᱭᱳ, ᱟᱨ ᱵᱟᱹᱠᱤ ᱡᱷᱚᱛᱚ ᱫᱚ ᱦᱟᱺᱰᱤ ᱧᱩ ᱠᱟᱛᱮ ᱮᱠᱫᱚᱢ ᱵᱚᱲᱦᱮᱭᱟ ᱠᱟᱛᱮ ᱮᱢ ᱪᱟᱞᱟᱜ ᱠᱟᱱᱟ᱾ ᱟᱨ ᱫᱤᱠᱩ ᱴᱷᱮᱱ ᱡᱚᱠᱷᱚᱱ ᱛᱤᱱ ᱡᱚᱠᱷᱟᱢ ᱪᱟᱞᱟᱜ ᱠᱟᱱᱟ ᱢᱚᱱᱫᱤᱨ ᱛᱮ, ᱩᱱ ᱡᱚᱠᱷᱟ ᱫᱚ ᱵᱟᱱᱟ ᱦᱚᱲᱮᱢ ᱩᱯᱟᱹᱥ ᱠᱟᱜ, ᱠᱟᱭᱨᱟ, ᱱᱩᱱᱤᱭᱟᱹ, ᱛᱚᱣᱟ, ᱪᱮᱫ ᱠᱚᱢ ᱤᱫᱤ ᱠᱟᱜ᱾ ᱱᱚᱜᱼᱚ ᱱᱚᱣᱟ ᱜᱮ ᱡᱷᱚᱛᱚ ᱦᱚᱲ ᱢᱟᱹᱡᱷᱤ ᱵᱟᱵᱟᱧ ᱤᱭᱟᱹ ᱟᱯᱮ ᱠᱟᱱᱟ, ᱱᱮᱦᱚᱨ ᱟᱯᱮ ᱠᱟᱱᱟ, ᱟᱵᱚ ᱛᱤᱱ ᱡᱚᱠᱷᱟ ᱡᱟᱦᱮᱨ ᱨᱮᱵᱚᱱ ᱵᱚᱸᱜᱟᱜᱼᱟ, ᱡᱷᱚᱛᱚ ᱦᱚᱲ ᱠᱤᱱᱛᱩ ᱢᱮᱛᱟ ᱠᱚᱯᱮ ᱟᱵᱚ ᱡᱮ ᱩᱯᱟᱹᱥ ᱠᱟᱛᱮ ᱟᱵᱚ ᱡᱟᱦᱮᱨ ᱛᱮ ᱦᱤᱡᱩᱜ ᱛᱟᱵᱚᱱ ᱯᱮ᱾ ᱟᱨ ᱚᱸᱰᱮ ᱦᱚᱸ ᱟᱨᱚ ᱢᱤᱫᱴᱟᱝ ᱜᱚᱞᱛᱤ ᱢᱮᱱᱟᱜᱼᱟ, ᱵᱟᱠᱷᱮᱬᱟᱭ ᱚᱠᱚᱭ? ᱱᱟᱭᱠᱮ᱾ ᱭᱟ ᱢᱟ ᱵᱟᱠᱷᱮᱬ ᱢᱮ, ᱡᱚᱦᱟᱨ ᱜᱚᱸᱥᱟᱭ ᱢᱟᱨᱟᱝ ᱵᱩᱨᱩ ᱛᱟᱯᱮ ᱪᱮᱫ? ᱭᱟ ᱯᱚᱝᱠᱮᱢ ᱰᱟᱠ ᱠᱮᱜᱼᱟ ᱥᱮ ᱪᱮᱫ ᱮᱢ ᱪᱤᱠᱟᱹ ᱠᱮᱜᱼᱟ, ᱚᱱᱟ ᱫᱚ ᱚᱠᱚᱭ ᱞᱮ ᱵᱟᱲᱟᱭ? ᱱᱚᱝᱠᱟ ᱵᱚᱱ ᱵᱟᱠᱷᱮᱲᱟ ᱡᱟᱠᱤ ᱟᱵᱚᱨᱮᱱ ᱯᱤᱲᱦᱤ ᱚᱠᱚᱭ ᱢᱮᱱᱟᱜ ᱠᱚᱣᱟ, ᱜᱤᱫᱽᱨᱟᱹ ᱠᱚ, ᱚᱱᱟ ᱠᱚ ᱡᱩᱫᱤ ᱠᱚ ᱟᱸᱡᱚᱢ ᱪᱮᱫ᱾